ᱦᱮᱸ, ᱢᱟ, ᱪᱮᱫ ᱮᱢ ᱪᱤᱠᱟᱹᱭᱮᱫᱟ? ᱪᱮᱫ ᱦᱚᱸ ᱵᱟᱝᱟ, ᱨᱩᱢ ᱨᱮ ᱢᱮᱱᱟᱹᱧᱟ᱾ ᱮᱱᱟᱝ ᱤᱧ ᱯᱷᱳᱱ ᱞᱟᱜᱼᱟ ᱛᱟᱦᱮᱸᱫ᱾ ᱚ, ᱵᱟᱹᱵᱩ ᱚᱱᱮ ᱩᱱᱤᱜᱮ ᱤᱫᱤᱭᱮᱫᱟᱭ ᱛᱚ ᱚᱱᱟ ᱢᱳᱵᱟᱭᱤᱞ ᱠᱚ, ᱟᱫᱚᱧ ᱧᱮᱞ ᱮᱫᱟ ᱮᱱᱟᱝ ᱡᱟᱹᱱᱤᱡ ᱮᱢ ᱯᱷᱳᱱ ᱞᱮᱫᱟ, ᱟᱫᱚᱧ ᱢᱮᱱᱫᱟ ᱦᱟᱯᱮ ᱱᱤᱛᱚᱜ ᱤᱧ ᱯᱷᱟᱸᱠᱟ ᱢᱤᱱᱟᱹᱧᱟ, ᱠᱟᱹᱴᱤᱡ ᱤᱧ ᱯᱷᱳᱱ ᱟᱢ ᱞᱮᱜᱮ᱾ ᱪᱮᱫ ᱞᱮᱠᱟ ᱢᱮᱱᱟᱢᱟ? ᱦᱳᱭ, ᱱᱤᱛᱚᱜ ᱫᱚᱧ ᱵᱮᱥ ᱵᱟᱲᱟ ᱜᱮᱭᱟ᱾ ᱚ, ᱛᱮᱦᱮᱧ ᱠᱟᱹᱢᱤᱢ ᱪᱟᱞᱟᱣ ᱞᱮᱱᱟ ᱥᱮ ᱪᱮᱫ? ᱦᱳᱭ, ᱠᱟᱹᱢᱤᱧ ᱪᱟᱞᱟᱣ ᱞᱮᱱᱟ ᱛᱟᱦᱮᱸᱫ, ᱟᱫᱚ ᱠᱟᱹᱢᱤ ᱠᱷᱚᱱ ᱜᱮ ᱛᱮᱦᱮᱧ ᱫᱚ ᱚᱱᱠᱟ ᱠᱟᱹᱢᱤ ᱵᱟᱭ ᱦᱩᱭᱩᱜ ᱠᱟᱱᱟ, ᱯᱷᱟᱸᱠᱟ ᱫᱷᱟᱨᱟ ᱜᱮᱞᱮ ᱛᱟᱦᱮᱸ ᱞᱮᱱᱟ᱾ ᱮᱱᱠᱷᱟᱱᱤᱧ ᱢᱮᱱᱟ ᱦᱟᱯᱮ ᱥᱮᱧ ᱯᱷᱳᱱ ᱧᱚᱜᱟ᱾ ᱚ, ᱤᱧ ᱴᱷᱮᱱ ᱫᱚ ᱵᱟᱝ ᱛᱟᱦᱮᱸ ᱞᱮᱱᱟ᱾ ᱚᱱᱟ ᱵᱟᱹᱵᱩ ᱚᱱᱮ ᱯᱟᱲᱦᱟᱜ ᱠᱟᱱᱟ ᱛᱚ, ᱯᱚᱨᱤᱠᱠᱷᱟ ᱠᱚ ᱥᱮᱴᱮᱨᱚᱜ ᱠᱟᱱᱟ ᱚᱱᱞᱟᱭᱤᱱ ᱠᱚᱛᱮ᱾ ᱪᱟᱨ ᱯᱟᱸᱪᱴᱤ ᱴᱤᱭᱩᱥᱤᱱᱤ ᱟᱨ ᱚᱱᱞᱟᱭᱤᱱ ᱛᱮ ᱛᱤᱱᱟᱹᱜ ᱯᱮᱭᱟ ᱥᱮ ᱯᱩᱱᱭᱟᱹ ᱠᱮᱞᱟᱥ᱾ ᱦᱳᱭ᱾ ᱟᱫᱚ ᱨᱤᱥᱤᱵᱷ ᱞᱮᱫᱟᱭ? ᱵᱟᱝᱟ, ᱠᱟᱹᱴᱤ ᱜᱤᱰᱤ ᱠᱟᱫᱟᱭ᱾ ᱟᱫᱚ ᱚᱱᱟᱜᱤᱧ ᱢᱮᱱᱟ, ᱵᱤᱡᱤ ᱨᱮ ᱯᱟᱞᱮ ᱢᱮᱱᱟᱢᱟ᱾ ᱚ, ᱤᱧ ᱫᱚ ᱵᱟᱹᱧ ᱤᱭᱟᱹ ᱠᱟᱫᱟ᱾ ᱩᱱᱤ ᱦᱚᱭᱛᱳ ᱚᱱᱞᱟᱭᱤᱱ ᱛᱮ ᱠᱮᱞᱟᱥ ᱪᱟᱞᱟᱜ ᱠᱟᱱ ᱛᱟᱦᱮᱱᱟ, ᱚᱱᱟᱛᱮ ᱦᱚᱭᱛᱳ ᱤᱭᱟᱹ ᱠᱟᱴᱟᱣ ᱟᱠᱟᱫ ᱛᱟᱢᱟ᱾ ᱦᱳᱭ᱾ ᱟᱫᱚ ᱛᱟᱦᱞᱮ ᱱᱤᱛᱚᱜ ᱤᱧ ᱧᱮᱞ ᱮᱫᱟ, ᱮᱱᱟᱝ ᱥᱮᱫ ᱮᱢ ᱯᱷᱳᱱ ᱞᱮᱫᱟ, ᱟᱫᱚ ᱤᱧ ᱦᱟᱯᱮ ᱛᱟᱦᱞᱮ ᱱᱤᱛᱚᱜ ᱤᱧ ᱚᱱᱟ ᱯᱷᱳᱱ ᱫᱚ ᱱᱤᱛᱚᱜ ᱫᱚ ᱦᱟᱸᱜ ᱵᱮᱥᱤ ᱫᱚ ᱦᱟᱸᱜ ᱵᱮᱵᱚᱦᱟᱨ ᱥᱩᱡᱳᱜᱽ ᱵᱟᱹᱧ ᱧᱟᱢ ᱮᱫᱟ᱾ ᱚᱱᱮ ᱚᱱᱞᱟᱭᱤᱱ ᱠᱚᱛᱮ ᱠᱮᱞᱟᱥ ᱫᱟᱭ ᱛᱚ᱾ ᱦᱳᱭ᱾ ᱟᱨ ᱚᱱᱟ ᱟᱡ ᱡᱚᱠᱷᱚᱱᱮ ᱠᱮᱞᱟᱥᱟ ᱥᱮ, ᱩᱱ ᱫᱚ ᱚᱠᱚᱭᱟᱜ ᱦᱚᱸ ᱵᱟᱭ ᱨᱤᱥᱤᱵᱷ ᱛᱟᱠᱚᱣᱟ, ᱠᱟᱴᱟᱣ ᱠᱟᱛᱟ ᱠᱚᱣᱟᱭ᱾ ᱦᱳᱭ᱾ ᱟᱫᱚ ᱢᱟᱥᱮ ᱪᱮᱫ ᱞᱮᱠᱟᱭᱟᱵᱚᱱ? ᱱᱚᱣᱟ ᱫᱚ ᱪᱮ ᱱᱚᱝᱠᱟ ᱜᱮᱵᱚᱱ ᱛᱟᱦᱮᱸ ᱦᱚᱪᱚᱣᱟᱜᱼᱟ? ᱦᱮᱸ, ᱟᱞᱮ ᱦᱟᱸᱜ ᱱᱚᱰᱮ ᱛᱚ ᱤᱧ ᱦᱟᱸᱜ ᱨᱳᱵᱵᱟᱨ ᱨᱳᱵᱵᱟᱨ ᱛᱮᱫᱚ ᱦᱚᱲ ᱠᱚ ᱦᱤᱡᱩᱜ ᱠᱟᱱᱟ ᱱᱚᱰᱮ, ᱤᱧ ᱦᱟᱸᱜ ᱚᱱᱟ ᱵᱤᱥᱥᱚᱵᱮᱯᱤ ᱨᱮᱱᱟᱜ ᱢᱤᱫᱴᱮᱱ ᱠᱚᱢᱤᱴᱤ ᱦᱟᱸᱜ ᱤᱧ ᱵᱮᱱᱟᱣ ᱮᱫᱟ, ᱵᱩᱡᱽ ᱫᱟᱢ? ᱟᱫᱚ ᱚᱱᱟ ᱠᱚ ᱡᱟᱦᱟᱸ ᱠᱚ ᱱᱚᱜᱼᱚ ᱱᱚᱝᱠᱟ ᱧᱩᱨ ᱛᱟᱦᱮᱱ ᱠᱟᱱᱟ, ᱧᱩᱨ ᱛᱟᱦᱮᱸ ᱠᱟᱱᱟ, ᱢᱟᱱᱮ ᱞᱮᱱᱫᱤ ᱯᱨᱚᱥᱮᱥ ᱟᱨ ᱱᱚᱝᱠᱟ ᱦᱚᱲ ᱵᱟᱠᱚ ᱥᱟᱯᱳᱨᱴ ᱠᱟᱱᱟ, ᱵᱟᱠᱚ ᱥᱩᱨᱩᱜ ᱠᱟᱱᱟ, ᱦᱮᱸ᱾ ᱦᱚᱭᱛᱚ ᱢᱮᱱ ᱵᱟᱲᱟᱭ ᱫᱟᱠᱚ ᱮᱠᱞᱟ ᱮᱠᱞᱟ, ᱵᱩᱡᱽ ᱫᱟᱢ? ᱛᱟᱨᱯᱚᱨᱮ ᱠᱚ ᱯᱟᱹᱪᱟᱹᱜ ᱠᱟᱱᱟ᱾ ᱟᱢᱟᱜ ᱠᱷᱮᱛᱨᱮ ᱦᱚᱭᱛᱚ ᱡᱟᱥᱴ ᱚᱱᱠᱟ ᱜᱮ, ᱦᱮᱸ᱾ ᱤᱧᱟᱹᱜ ᱠᱷᱮᱛᱨᱮ ᱦᱚᱸ ᱚᱱᱠᱟ ᱜᱮ, ᱤᱧ ᱦᱚᱸᱛᱚ ᱚᱱᱠᱟ ᱜᱮ᱾ ᱱᱤᱛᱚᱜ ᱫᱚ ᱤᱧ ᱦᱚᱸ ᱛᱚ ᱪᱮᱫ ᱤᱧ ᱞᱟᱹᱭᱟᱢᱟ, ᱤᱧ ᱦᱚᱸ ᱚᱱᱠᱟ ᱯᱚᱨᱤᱥᱛᱷᱤᱛᱤ ᱨᱮᱜᱮ ᱢᱤᱱᱟᱹᱧᱟ᱾ ᱛᱚᱵᱮ ᱡᱟᱠ, ᱱᱤᱦᱟᱹᱛ ᱜᱮ ᱥᱟᱱᱛᱟᱲ ᱡᱟᱹᱛᱤᱭᱟᱜ ᱞᱮᱠᱟᱛᱤᱧ ᱠᱟᱹᱢᱤ ᱠᱟᱱ ᱛᱮ ᱵᱟᱫᱽᱫᱷᱚ ᱛᱮ ᱦᱮᱸ ᱥᱟᱨᱦᱟᱣ ᱫᱟᱠᱚ, ᱠᱤᱱᱛᱩ ᱢᱟᱱᱮ ᱮᱠᱫᱚᱢ ᱢᱟᱱᱮ ᱜᱚᱰ ᱨᱤᱧ ᱛᱟᱦᱮᱱᱟ, ᱯᱟᱜᱷᱟᱨ ᱨᱮᱫᱚ ᱵᱟᱹᱧ ᱛᱚᱞᱟ, ᱚᱱᱮ ᱚᱱᱠᱟᱱ ᱠᱟᱛᱮ ᱠᱚ ᱜᱚᱲᱚ ᱠᱟᱱᱟ, ᱵᱩᱡᱽ ᱫᱟᱢ? ᱟᱫᱚ ᱚᱱᱟᱜᱮ ᱦᱟᱸᱜ ᱱᱤᱛᱚᱜ ᱨᱳᱵᱵᱟᱨ ᱨᱳᱵᱵᱟᱨ ᱱᱚᱸᱰᱮ ᱤᱧ ᱮᱦᱚᱵ ᱠᱟᱫᱟ ᱡᱚᱛᱚ ᱥᱮᱫ ᱜᱮ ᱦᱟᱸᱜ᱾ ᱟᱫᱚ ᱱᱚᱸᱰᱮ ᱜᱮ ᱦᱟᱸᱜ ᱟᱞᱳᱪᱚᱱᱟ ᱦᱟᱸᱜ ᱨᱮᱧ ᱨᱟᱠᱟᱵ ᱤᱫᱤᱭᱟ ᱡᱚᱛᱚ ᱠᱤᱪᱷᱩ᱾ ᱵᱩᱡᱽ ᱫᱟᱢ? ᱦᱳᱭ, ᱟᱫᱚ ᱚᱱᱟᱜᱤᱧ ᱢᱮᱱᱮᱫᱼᱟ, ᱟᱹᱰᱤ ᱰᱷᱮᱨ ᱜᱮ ᱥᱟᱺᱜᱤᱧᱚᱜ ᱠᱟᱱᱟ᱾ ᱟᱨ ᱱᱤᱛᱚᱜ ᱧᱤᱫᱟᱹ ᱧᱩᱛᱟᱹ ᱢᱟᱱᱮ ᱯᱷᱳᱱᱮᱫᱼᱟᱭ, ᱫᱷᱟᱢᱠᱤ ᱮᱢᱟᱹᱧ ᱠᱟᱱᱟᱭ, ᱢᱟᱱᱮ ᱵᱮᱤᱡᱽᱡᱚᱛᱤᱧ ᱠᱟᱱᱟᱢ, ᱡᱟᱹᱞᱤᱞᱤᱧ ᱠᱟᱱᱟᱢ, ᱫᱷᱚᱢᱠᱟᱣᱤᱧ ᱠᱟᱱᱟᱢ᱾ ᱚᱠᱚᱭ ᱫᱷᱚᱢᱠᱤ ᱮᱢᱟᱢ ᱠᱟᱱᱟ ᱧᱤᱫᱟᱹ ᱧᱩᱛᱟᱹ? ᱟᱨ ᱚᱠᱚᱭ, ᱟᱡ ᱜᱮ᱾ ᱡᱟᱶᱟᱭ ᱜᱮ? ᱦᱳᱭ᱾ ᱟᱫᱚ ᱢᱮᱛᱟᱭ ᱢᱮ, ᱧᱤᱫᱟᱹ ᱧᱩᱛᱟᱹ ᱫᱷᱚᱢᱠᱤ ᱮᱢᱟᱹᱧ ᱠᱟᱱᱟ, ᱪᱮᱫ ᱟᱢ ᱠᱚᱲᱟ ᱠᱟᱱᱟᱢ ᱥᱮᱢ ᱠᱩᱲᱤ ᱠᱟᱱᱟ? ᱟᱫᱚ ᱵᱟᱹᱜᱤ ᱦᱚᱸᱛᱚ ᱵᱟᱢ ᱵᱟᱹᱜᱤ ᱫᱟᱲᱮᱭᱟᱹᱧ ᱠᱟᱱᱟ, ᱟᱨ ᱵᱟᱠᱷᱟᱱ ᱟᱢ ᱜᱤᱧ ᱮᱢ ᱚᱰᱚᱠ ᱢᱮᱭᱟ ᱥᱮ ᱪᱮᱫ? ᱦᱮᱸ᱾ ᱟᱨ ᱢᱮᱱᱮᱫᱼᱟᱭ, ᱪᱮᱫ ᱦᱤᱥᱟᱹᱵ ᱛᱤᱧ ᱵᱟᱹᱜᱤ ᱢᱮᱭᱟ? ᱢᱮᱱᱮᱫᱼᱟᱭ, ᱟᱞᱮ ᱢᱟ ᱚᱞ ᱠᱟᱛᱮ ᱠᱚ ᱮᱢᱟᱫᱤᱧᱟ ᱢᱟᱹᱡᱷᱤ, ᱡᱮ ᱱᱩᱭᱟᱜ ᱡᱟᱝ ᱵᱟᱦᱟ ᱫᱚ ᱟᱢ ᱴᱷᱮᱱ ᱫᱚ ᱵᱟᱭ ᱥᱮᱴᱮᱨᱚᱜᱼᱟ ᱢᱮᱱᱛᱮ᱾ ᱚ᱾ ᱦᱳᱭ᱾ ᱛᱟᱦᱞᱮ ᱟᱫᱚ ᱤᱧ ᱫᱚ ᱟᱫᱚ ᱫᱷᱚᱢᱠᱤ ᱮᱢ ᱠᱟᱛᱮ ᱫᱚ ᱪᱮᱫ ᱞᱟᱵᱷ ᱦᱩᱭᱩᱜ ᱠᱟᱱ ᱛᱟᱢᱟ? ᱚᱱᱮ ᱛᱚ ᱟᱫᱚ ᱡᱟᱝ ᱵᱟᱦᱟ ᱵᱟᱝ ᱥᱮᱴᱮᱨᱚᱜ ᱠᱷᱟᱡ ᱫᱚ ᱟᱫᱚ ᱤᱧᱮᱢ ᱫᱷᱚᱢᱠᱤ ᱮᱢᱟᱹᱧ ᱠᱟᱱᱟ, ᱩᱱᱤᱭᱟᱜ ᱡᱟᱝ ᱵᱟᱦᱟ ᱟᱢ ᱴᱷᱮᱱ ᱵᱟᱝ ᱥᱮᱴᱮᱨᱚᱜᱼᱟ᱾ ᱛᱟᱦᱞᱮ ᱚᱱᱟ ᱫᱚ ᱟᱫᱚ ᱢᱟᱱᱮ, ᱛᱟᱦᱞᱮ ᱯᱮ ᱵᱟᱯᱟᱠ ᱠᱟᱫᱤᱧᱟ? ᱢᱟᱱᱮ ᱮᱢ ᱚᱰᱚᱠ ᱠᱟᱫᱤᱧᱟ ᱯᱮ? ᱢᱟᱹᱡᱷᱤ ᱮᱢ ᱚᱰᱚᱠ ᱠᱟᱫᱤᱧᱟ? ᱥᱮ ᱟᱢ ᱜᱮᱢ ᱮᱢ ᱚᱰᱚᱠ ᱠᱟᱫᱤᱧᱟ? ᱪᱮᱫᱟᱜ ᱞᱮ ᱮᱢ ᱚᱰᱚᱠ ᱢᱮᱭᱟ ᱢᱮᱱᱮᱫ? ᱪᱮᱫᱟᱜ ᱵᱟᱝ? ᱤᱧ ᱫᱳᱥᱤ ᱠᱟᱱ ᱠᱷᱟᱡ ᱫᱚ ᱪᱮᱫᱟᱜ ᱵᱟᱢ ᱮᱢ ᱚᱰᱚᱠᱤᱧᱟ? ᱟᱞᱮᱭᱟᱜ ᱠᱚᱫᱚ ᱯᱩᱭᱥᱟᱹ ᱠᱚ ᱵᱟᱭ ᱥᱚᱥᱛᱟ ᱠᱟᱱᱟ, ᱵᱟᱞᱮ ᱮᱢ ᱚᱰᱚᱠ ᱢᱮᱭᱟ᱾ ᱟᱨ ᱚᱱᱟ ᱦᱚᱸᱭ ᱢᱮᱱᱮᱫᱼᱟ, ᱟᱨ ᱚᱱᱮ ᱱᱟᱦᱟᱜ ᱥᱮᱭᱟᱢ ᱵᱟᱥᱠᱮᱭᱟᱜ ᱵᱟᱹᱧ ᱟᱲᱟᱜ ᱟᱠᱟᱜᱼᱟ᱾ ᱮᱱᱠᱷᱟᱱ ᱚᱱᱟ ᱦᱚᱸᱭ ᱢᱮᱱᱮᱫᱼᱟ, ᱦᱮᱸ ᱢᱮᱱᱮᱫᱼᱟ, ᱦᱟᱹᱱᱤ ᱥᱟᱵ ᱢᱮ, ᱦᱟᱹᱱᱤ ᱴᱷᱮᱱᱮᱢ ᱡᱟᱶᱟᱭᱚᱜ ᱠᱟᱱᱟ, ᱚᱱᱟ ᱨᱮᱭᱟᱜ ᱦᱚᱸᱭ ᱨᱤᱥᱟᱹᱣ ᱜᱚᱫᱚᱜ ᱠᱟᱱᱟ᱾ ᱚᱱᱟ ᱨᱮᱭᱟᱜ ᱦᱚᱸ᱾ ᱮᱱᱠᱷᱟᱱ ᱢᱮᱱᱮᱫ, ᱱᱤᱛᱚᱜ ᱫᱚᱢ ᱟᱴᱠᱟᱨ ᱠᱮᱜᱼᱟ? ᱦᱮᱸ, ᱟᱫᱚ ᱱᱤᱛᱚᱜ ᱫᱚ ᱡᱟᱶᱟᱭ ᱮᱢ ᱧᱮᱞᱤᱧ ᱠᱟᱱᱟ, ᱜᱚᱴᱟ ᱜᱮᱛᱚ ᱡᱟᱶᱟᱭ ᱜᱮᱢ ᱧᱮᱞᱤᱧ ᱠᱟᱱᱟ, ᱦᱮᱸ ᱥᱮ? ᱦᱳᱭ, ᱦᱳᱭ᱾ ᱟᱨ ᱟᱢ ᱢᱟ, ᱟᱢ ᱫᱚ ᱥᱩᱫᱷᱩ ᱜᱤᱫᱽᱨᱟᱹ ᱞᱟᱹᱜᱤᱫ ᱜᱮᱛᱚᱢ ᱟᱹᱜᱩ ᱞᱤᱫᱤᱧᱟ, ᱜᱤᱫᱽᱨᱟᱹ ᱦᱚᱪᱚ ᱠᱤᱫᱤᱧᱟᱢ? ᱦᱳᱭ, ᱚᱱᱟᱭ ᱢᱮᱱᱮᱫ ᱜᱮᱭᱟ, ᱢᱮᱱᱮᱫ, ᱤᱧ ᱫᱚ ᱪᱮᱫ ᱠᱳᱱᱳ ᱪᱚᱴ ᱵᱟᱯᱞᱟ ᱠᱟᱛᱮᱱᱤᱧ ᱟᱹᱜᱩ ᱟᱠᱟᱫ ᱢᱮᱭᱟ? ᱤᱧ ᱫᱚᱧ ᱵᱟᱯᱞᱟ ᱟᱠᱟᱫ ᱢᱮᱭᱟ, ᱢᱮᱱᱮᱫᱼᱟ᱾ ᱟᱫᱚ ᱤᱧ ᱠᱚᱫᱚ ᱵᱟᱹᱧ ᱵᱟᱯᱞᱟ ᱟᱠᱟᱫ ᱢᱮᱭᱟ᱾ ᱵᱤᱱᱟᱹ ᱵᱟᱯᱞᱟ ᱛᱮ ᱜᱤᱫᱽᱨᱟᱹ ᱫᱚᱠᱤᱱ ᱦᱩᱭᱱᱟ? ᱵᱤᱱᱟᱹ ᱵᱟᱯᱞᱟ ᱛᱮᱜᱮ᱾ ᱦᱮᱸ᱾ ᱟᱫᱚ ᱢᱮᱛᱟᱭ ᱢᱮ, ᱚᱱᱮ ᱛᱚ ᱛᱟᱦᱞᱮ ᱢᱟᱹᱡᱷᱤ ᱯᱟᱨᱟᱱᱤᱠ ᱡᱚᱠᱷᱚᱱ ᱠᱚ ᱠᱟᱜᱚᱡᱽ ᱟᱠᱟᱫ ᱢᱮᱭᱟ, ᱟᱨ ᱤᱧ ᱫᱚ ᱪᱮᱫ ᱫᱷᱚᱢᱠᱤᱢ ᱮᱢᱟᱹᱧ ᱠᱟᱱᱟ? ᱦᱳᱭ ᱛᱚ᱾ ᱢᱮᱛᱟᱭ ᱠᱟᱱ ᱜᱤᱭᱟᱹᱧ, ᱪᱮᱫ ᱟᱫᱚᱢ ᱯᱷᱳᱱ ᱵᱟᱲᱟᱭᱮᱫ ᱢᱮᱛᱟᱭ ᱠᱟᱱᱟ, ᱟᱞᱚᱢ ᱯᱷᱳᱱᱟ ᱢᱮᱛᱟᱭ ᱠᱟᱹᱱᱟᱹᱧ᱾ ᱮᱨᱯᱚᱨ ᱱᱚᱣᱟ ᱱᱤᱛᱚᱜ ᱧᱮᱞ ᱢᱮ, ᱱᱤᱛᱚᱜ ᱡᱮᱢᱚᱱ ᱟᱢ ᱢᱮᱛᱟᱭ ᱢᱮ, ᱟᱢ ᱡᱮᱢᱚᱱ ᱪᱷᱟᱹᱰᱩᱭᱱᱟᱢ ᱥᱮ ᱟᱢ ᱱᱤᱛᱚᱜ ᱠᱩᱲᱤ ᱠᱚ ᱯᱟᱸᱡᱟ ᱵᱟᱲᱟ ᱢᱮᱭᱟ᱾ ᱤᱧ ᱦᱚᱸ ᱚᱱᱠᱟ ᱜᱮ ᱠᱩᱲᱤ ᱟᱢᱮᱢ ᱪᱷᱟᱹᱰᱩᱭ ᱠᱤᱫᱤᱧ ᱠᱷᱟᱡ ᱫᱚ ᱤᱧ ᱦᱚᱸ ᱠᱚᱲᱟ ᱠᱚ ᱯᱟᱸᱡᱟ ᱵᱟᱲᱟᱧ ᱠᱟᱱᱟ᱾ ᱚᱠᱚᱭ ᱫᱚ ᱢᱳᱵᱟᱭᱤᱞ ᱛᱮᱠᱚ ᱫᱩᱞᱟᱹᱲᱟᱹᱧ ᱠᱟᱱᱟ, ᱚᱠᱚᱭ ᱫᱚ ᱤᱭᱩᱴᱤᱭᱩᱵᱽ ᱠᱚᱨᱮ, ᱪᱮᱫ ᱤᱧ ᱞᱟᱹᱭᱟ, ᱢᱟᱱᱮ, ᱪᱷᱚᱵᱤ ᱛᱮᱠᱚ ᱥᱟᱴᱟᱣᱤᱧ ᱠᱟᱱᱟ, ᱤᱧ ᱦᱚᱸ ᱩᱱᱫᱚᱧ ᱥᱟᱴᱟᱣᱮᱫ ᱠᱚᱣᱟ᱾ ᱠᱟᱨᱚᱱ ᱫᱩᱥᱤ ᱢᱟᱧ ᱫᱩᱥᱤ ᱠᱟᱱ ᱜᱮ, ᱜᱚᱴᱟ ᱜᱤᱧ ᱫᱩᱥᱤ ᱠᱟᱱᱟ᱾ ᱟᱢ ᱜᱮᱢ ᱫᱩᱥᱤ ᱠᱤᱫᱤᱧᱟ ᱵᱟᱨᱭᱟ ᱜᱤᱫᱽᱨᱟᱹ ᱦᱚᱪᱚ ᱠᱟᱛᱮᱫ ᱯᱚᱨᱮ, ᱦᱮᱸ ᱥᱮ? ᱦᱳᱭ, ᱚᱱᱟ ᱦᱚᱸᱭ ᱢᱮᱱᱮᱜᱼᱟ, ᱟᱨᱦᱚᱸ ᱱᱚᱣᱟ ᱦᱚᱸᱭ ᱢᱮᱱᱮᱜᱼᱟ ᱡᱮ, ᱩᱠᱩᱨ, ᱢᱮᱱᱟ, ᱩᱱᱟᱹᱜ ᱢᱟᱹᱡᱷᱤ ᱯᱟᱨᱜᱟᱱᱟ ᱴᱷᱮᱱᱮᱢ ᱨᱟᱜ ᱨᱚᱲ ᱠᱮᱜᱼᱟ ᱜᱚᱴᱟ ᱫᱤᱥᱚᱢ ᱨᱮ, ᱩᱠᱩᱨ ᱪᱮᱫ ᱠᱚ ᱜᱚᱲᱚᱣᱟᱫ ᱢᱮᱭᱟ? ᱩᱠᱩᱨ ᱪᱮᱫ ᱤᱱᱥᱟᱯ ᱠᱚ ᱫᱤᱞᱟᱹᱣᱟᱫ ᱢᱮᱭᱟ ᱢᱮᱱᱮᱜᱼᱟᱭ᱾ ᱪᱮᱫ ᱦᱚᱸ ᱵᱟᱠᱚ ᱫᱤᱞᱟᱹᱣᱟᱢᱟ ᱢᱮᱱᱮᱜᱼᱟᱭ᱾ ᱦᱮᱸ, ᱟᱫᱚ ᱟᱞᱚ ᱠᱚ ᱫᱤᱞᱟᱹᱣᱟᱹᱧ ᱢᱟ, ᱴᱷᱤᱠ ᱜᱮᱭᱟ ᱢᱮᱱᱮᱜ ᱟᱹᱧ, ᱢᱤᱫ ᱫᱤᱱ ᱵᱟᱝ ᱢᱤᱫ ᱫᱤᱱ ᱡᱟᱦᱟᱸ ᱦᱤᱞᱳᱜ ᱜᱩᱡᱩᱜ ᱟᱹᱧ ᱥᱮ, ᱜᱚᱡ ᱠᱟᱛᱮ ᱨᱮᱦᱚᱸ ᱱᱚᱣᱟ ᱠᱟᱛᱷᱟ ᱫᱚ ᱨᱟᱠᱟᱵ ᱜᱮᱭᱟ ᱡᱮ ᱵᱟᱝᱟ, ᱯᱷᱟᱞᱱᱟ ᱟᱹᱛᱩ ᱨᱤᱱᱤᱡ ᱢᱤᱫᱴᱤᱡ ᱵᱟᱹᱦᱩ ᱠᱩᱲᱤ ᱱᱚᱝᱠᱟ ᱦᱩᱭ ᱞᱮᱱᱟ, ᱞᱮᱠᱤᱱ ᱚᱠᱚᱭ ᱦᱚᱸ ᱵᱟᱠᱚ ᱜᱚᱲᱚ ᱟᱫᱮᱭᱟ᱾ ᱥᱚᱢᱟᱡᱽ ᱨᱮ ᱜᱚᱲᱚ ᱜᱮ ᱵᱟᱭ ᱧᱟᱢ ᱞᱟᱜᱼᱟ᱾ ᱚᱱᱟ ᱛᱮᱜᱮ ᱛᱚ ᱥᱟᱱᱛᱟᱲ ᱫᱚ ᱠᱷᱨᱤᱥᱪᱟᱱᱚᱜ ᱠᱟᱱᱟ ᱠᱚ, ᱦᱤᱱᱫᱩᱜ ᱠᱟᱱᱟ ᱠᱚ, ᱵᱩᱫᱽᱫᱷᱚᱜ ᱠᱟᱱᱟ ᱠᱚ, ᱡᱚᱭᱱᱚᱜ ᱠᱟᱱᱟ ᱥᱟᱱᱛᱟᱲᱟᱜ᱾ ᱟᱨ ᱱᱚᱛᱮ ᱥᱟᱱᱛᱟᱲ ᱢᱮᱱᱟ ᱠᱚ, ᱫᱚᱢᱮ ᱟᱞᱮᱭᱟᱜ ᱥᱚᱢᱟᱡᱽ ᱟᱹᱨᱤ ᱫᱚ ᱵᱷᱟᱹᱞᱤᱭᱟ᱾ ᱦᱳᱭ᱾ ᱦᱮᱸ᱾ ᱱᱚᱜᱼᱚ ᱱᱚᱝᱠᱟ ᱢᱟᱥᱮ ᱨᱟᱜ ᱵᱷᱟᱜᱟᱜ ᱠᱟᱹᱱᱟᱹᱧ ᱱᱤᱛᱚᱜ, ᱪᱤᱞᱤ ᱦᱚᱸ ᱜᱮ ᱜᱚᱲᱚ ᱵᱟᱠᱚ ᱤᱢᱟᱹᱧ ᱠᱟᱱᱟ᱾ ᱤᱧ ᱫᱚ ᱪᱷᱟᱹᱛᱤᱠ ᱨᱤᱧ ᱡᱟᱶᱟᱭᱚᱜ ᱜᱮᱭᱟ᱾ ᱱᱤᱛᱚᱜ ᱤᱧ ᱢᱮᱱᱟ ᱪᱷᱟᱹᱛᱤᱠ ᱨᱤᱧ ᱡᱟᱶᱟᱭᱚᱜᱼᱟ᱾ ᱪᱮᱦᱨᱟ ᱧᱮᱞᱛᱮ ᱠᱩᱲᱤ ᱠᱚ ᱠᱚᱲᱟ ᱠᱚ ᱫᱚᱦᱚ ᱠᱚᱣᱟ ᱠᱚ, ᱟᱨ ᱚᱱᱮ ᱚᱱᱠᱟ ᱜᱤᱫᱽᱨᱟᱹ ᱦᱚᱪᱚ ᱠᱚᱣᱟ ᱠᱚ, ᱢᱮᱱᱟ, "ᱟᱞᱮ ᱫᱚ ᱟᱞᱮᱭᱟᱜ ᱜᱚᱲᱟ ᱫᱚ ᱯᱮᱨᱮᱡ ᱠᱟᱱᱟ, ᱟᱫᱚ ᱫᱚᱨᱠᱟᱨ ᱵᱟᱹᱱᱩᱜᱼᱟ᱾" ᱦᱮᱸ᱾ ᱦᱳᱭ᱾ ᱟᱫᱚ ᱡᱟᱹᱦᱟᱹᱭ ᱠᱚᱲᱟ ᱦᱟᱜ ᱡᱩᱫᱤ ᱠᱟᱛᱷᱟ ᱛᱮ, ᱟᱹᱛᱩ ᱢᱟᱹᱡᱷᱤ ᱜᱮ ᱦᱩᱭᱩᱜ, ᱟᱨ ᱡᱟᱦᱟᱸᱭ ᱠᱚᱲᱟ ᱜᱮ ᱦᱤᱡᱩᱜ, ᱡᱮ ᱪᱚᱨᱤᱛ ᱡᱩᱫᱤ ᱴᱷᱤᱠ ᱵᱟᱝ ᱛᱟᱦᱮᱱ ᱛᱟᱭᱟ, ᱩᱱᱤ ᱫᱚ ᱚᱱᱠᱟ ᱜᱮ ᱵᱤᱪᱟᱹᱨᱟ, ᱵᱩᱡᱽ ᱫᱟᱢ? ᱟᱫᱚ ᱟᱢ ᱫᱚ ᱱᱤᱛᱚᱜ ᱫᱚ ᱱᱚᱜᱼᱚᱭ ᱡᱮ, ᱟᱫᱚ ᱯᱨᱟᱭ ᱜᱮ ᱯᱷᱳᱱ ᱵᱟᱲᱟ ᱟᱢᱟ ᱥᱮ? ᱧᱤᱫᱟᱹ ᱜᱮ ᱱᱤᱛᱚᱜ 8ᱴᱟ 9ᱴᱟ ᱠᱷᱚᱱᱮ ᱯᱷᱳᱱᱟ, ᱢᱟᱱᱮ ᱟᱫᱚ ᱢᱮᱛᱟᱭ ᱢᱮ, ᱢᱟᱹᱡᱷᱤ ᱴᱷᱮᱡ ᱵᱤᱱᱟᱹ ᱯᱟᱨᱢᱤᱥᱚᱱ ᱠᱟᱛᱮ ᱪᱮᱫᱟᱜ ᱮᱢ ᱯᱷᱳᱱᱟᱹᱧ ᱠᱟᱱᱟ? ᱢᱟᱹᱡᱷᱤ ᱴᱷᱮᱡ ᱡᱮᱦᱮᱛᱩ ᱚᱸᱰᱮ ᱠᱚ ᱞᱤᱠᱷᱤᱛᱚ ᱠᱟᱱᱟ, ᱢᱟᱹᱡᱷᱤ ᱴᱷᱮᱡ ᱞᱤᱠᱷᱤᱛᱚ ᱦᱟᱛᱟᱣ ᱞᱮ ᱡᱮ ᱤᱧ ᱨᱮᱱ ᱵᱟᱹᱦᱩ ᱱᱤᱛᱚᱜ ᱤᱧ ᱯᱷᱳᱱ ᱟᱭᱟ ᱥᱮ ᱵᱟᱝ, ᱚᱱᱠᱟ ᱢᱮᱛᱟᱭ ᱢᱮ᱾ ᱡᱮᱦᱮᱛᱩ ᱟᱢᱟᱜ ᱡᱟᱢᱟ ᱟᱢ ᱴᱷᱮᱱ ᱵᱟᱝ ᱥᱮᱴᱮᱨᱚᱜᱼᱟ, ᱟᱨ ᱟᱢ ᱫᱚᱢ ᱯᱷᱳᱱᱟᱹᱧ ᱠᱟᱱᱟ, ᱛᱟᱦᱚᱞᱮ ᱚᱱᱮ ᱛᱚ ᱡᱚᱛᱚ ᱠᱟᱡᱽ ᱪᱷᱤᱴ ᱟᱠᱟᱱ ᱠᱷᱟᱱ ᱫᱚ ᱟᱫᱚ ᱪᱮᱫᱟᱜ ᱟᱫᱚᱢ ᱯᱷᱳᱱ ᱵᱟᱲᱟᱧ ᱠᱟᱱᱟ? ᱟᱨ ᱡᱩᱫᱤ ᱤᱧᱮᱢ ᱯᱷᱳᱱᱟᱹᱧ ᱠᱟᱱ ᱠᱷᱟᱱ ᱟᱢ ᱨᱮᱱ ᱢᱟᱹᱡᱷᱤ ᱴᱷᱮᱱᱟᱜ ᱚᱱᱟ ᱯᱟᱨᱢᱤᱥᱚᱱ ᱠᱚᱯᱤ ᱩᱫᱩᱜ ᱛᱟᱢ, ᱦᱮᱸ, ᱦᱳᱣᱟᱴᱥᱮᱯ ᱨᱮ ᱯᱟᱴᱷᱟᱣᱟᱹᱧ ᱢᱮ ᱟᱨ ᱫᱚᱢᱮ ᱯᱷᱳᱱᱟᱹᱧ ᱢᱮ, ᱛᱟᱦᱚᱞᱮᱧ ᱮᱞᱟᱣ ᱢᱮᱭᱟ, ᱢᱮᱛᱟᱭ ᱢᱮ᱾ ᱟᱫᱚ ᱚᱱᱟ ᱢᱟᱭ ᱢᱮᱱᱮᱫᱼᱟᱭ, ᱱᱚᱣᱟ ᱥᱟᱠᱚᱢ ᱛᱤᱧᱮᱢ ᱦᱚᱨᱚᱜ ᱟᱠᱟᱱ ᱜᱮᱫᱚ᱾ ᱤᱧ ᱦᱚᱨᱚᱜ ᱠᱮᱫ ᱵᱟᱝ ᱤᱧ ᱛᱩᱫ ᱠᱮᱫ, ᱚᱱᱟ ᱟᱫᱚ ᱚᱱᱟ ᱨᱮᱱᱟᱜ ᱫᱚ ᱫᱟᱢ ᱢᱮᱱᱟᱜᱼᱟ, ᱥᱟᱠᱟᱢ ᱨᱮᱱᱟᱜ ᱫᱚ ᱫᱟᱢ ᱵᱟᱹᱱᱩᱜᱼᱟ᱾ ᱛᱚ ᱥᱟᱠᱟᱢ ᱨᱮᱱᱟᱜ ᱫᱟᱢ ᱛᱟᱦᱮᱸ ᱞᱮᱱᱠᱷᱟᱱ ᱛᱚ ᱟᱢ ᱛᱚ ᱟᱢᱟᱜ ᱥᱟᱠᱚᱢ ᱫᱚᱢ ᱮᱢ ᱚᱰᱚᱠ ᱠᱟᱛᱮ ᱮᱢ ᱦᱟᱛᱟᱣ ᱨᱩᱣᱟᱹᱲ ᱠᱮᱛᱟᱢᱟ, ᱟᱢ ᱫᱚᱢ ᱠᱚᱲᱟ ᱠᱟᱱᱛᱮ, ᱢᱮᱛᱟᱭ ᱢᱮ᱾ ᱥᱟᱠᱟᱢ ᱫᱚ ᱪᱮᱫ, ᱚᱱᱟ ᱫᱚ ᱢᱮᱲᱦᱮᱫ ᱠᱟᱱᱟ᱾ ᱟᱨ ᱚᱱᱟ ᱫᱚ ᱪᱮᱫ ᱮᱢ ᱫᱤᱥᱟᱹ ᱵᱟᱲᱟᱭᱮᱫᱟ? ᱛᱟᱦᱚᱞᱮ ᱚᱱᱟ ᱥᱟᱠᱟᱢ ᱨᱮᱱᱟᱜ ᱡᱩᱫᱤ ᱫᱟᱢ ᱢᱮᱱᱟᱜ ᱠᱷᱟᱱ ᱫᱚ ᱟᱢ ᱫᱚ ᱢᱟᱹᱡᱷᱤ ᱴᱷᱮᱱ ᱯᱟᱨᱢᱤᱥᱚᱱ ᱢᱮ ᱡᱮ ᱚᱱᱟ ᱥᱟᱠᱟᱢ ᱢᱮᱱᱟᱜ ᱦᱚᱛᱮᱡ ᱛᱮ ᱯᱨᱟᱭ ᱜᱤᱧ ᱯᱷᱳᱱᱟᱭ ᱠᱟᱱᱟ ᱵᱟᱹᱦᱩ, ᱤᱧ ᱨᱮᱱ ᱵᱟᱹᱦᱩ, ᱛᱚ ᱚᱱᱟ ᱥᱟᱠᱟᱢ ᱪᱤᱠᱟᱹ ᱠᱟᱛᱮᱧ ᱦᱟᱛᱟᱣᱟ? ᱚᱱᱟ ᱨᱮᱱᱟᱜ ᱫᱚ ᱠᱟᱜᱚᱡᱽ ᱫᱚ ᱵᱟᱯᱮ ᱮᱢᱟᱫᱤᱧ ᱫᱚ᱾ ᱢᱟᱹᱡᱷᱤ ᱚᱱᱠᱟᱭ ᱢᱮᱛᱟᱭ ᱢᱟ᱾ ᱟᱢᱟᱜ ᱡᱮ ᱢᱮᱲᱦᱮᱫ ᱥᱟᱠᱟᱢ, ᱚᱱᱟ ᱞᱟᱹᱜᱤᱫ ᱦᱚᱛᱮᱡ ᱛᱮ ᱯᱷᱳᱱᱟᱢ ᱠᱟᱱᱟ ᱥᱮ? ᱦᱳᱭ᱾ ᱟᱫᱚ ᱢᱮᱛᱟᱭ ᱢᱮ, ᱱᱚᱛᱮ ᱫᱚᱢ ᱢᱮᱱ ᱮᱫᱟ ᱡᱮ ᱟᱹᱛᱩ ᱢᱟᱹᱡᱷᱤ ᱚᱞ ᱛᱚᱞ ᱠᱟᱜ ᱢᱮᱭᱟ ᱥᱮ ᱪᱮᱫ, ᱡᱮ ᱩᱱᱤ ᱫᱚ ᱟᱫᱚ ᱟᱢᱟᱜ ᱴᱷᱮᱱ ᱫᱚ ᱡᱟᱝ ᱵᱟᱦᱟ ᱵᱟᱝ ᱥᱮᱴᱮᱨᱚᱜᱼᱟ᱾ ᱛᱟᱦᱞᱮ ᱡᱟᱝ ᱵᱟᱦᱟ ᱡᱚᱠᱷᱚᱱ ᱵᱟᱝ ᱥᱮᱴᱮᱨᱚᱜᱼᱟ, ᱛᱟᱦᱞᱮ ᱢᱮᱲᱦᱮᱫ ᱥᱟᱠᱟᱢ ᱞᱟᱹᱜᱤᱫ ᱫᱚ ᱟᱨ ᱪᱮᱫ ᱮᱢ ᱯᱷᱳᱱ ᱵᱟᱲᱟᱧ ᱠᱟᱱᱟ? ᱚᱱᱟ ᱞᱟᱹᱜᱤᱫ ᱦᱚᱭᱛᱳ ᱟᱢ ᱢᱮᱱ, ᱚᱱᱟ ᱢᱮᱲᱦᱮᱫ ᱥᱟᱠᱟᱢ ᱵᱟᱝ ᱥᱮᱴᱮᱨᱚᱜᱼᱟ, ᱚᱱᱟ ᱢᱟᱹᱡᱷᱤ ᱚᱞ ᱦᱚᱪᱚᱭᱮᱢ ᱟᱨ ᱚᱱᱟ ᱫᱮᱠᱷᱟᱭ ᱢᱮ, ᱛᱟᱨᱯᱚᱨᱮ ᱤᱧ ᱛᱩᱞᱟᱹ ᱫᱚᱢ ᱯᱮᱨᱮᱢᱟ, ᱢᱮᱛᱟᱭ ᱢᱮ᱾ ᱚᱱᱟᱧ ᱢᱮᱛᱟᱫ ᱫᱮ ᱠᱷᱟᱱ ᱢᱮᱱᱮᱫᱼᱟᱭ, ᱟᱢ ᱫᱚ ᱩᱱᱠᱩ ᱠᱳᱞᱠᱟᱛᱟ ᱨᱮᱱ ᱦᱟᱸᱜ, ᱦᱮᱸ᱾ ᱥᱳᱱᱟᱜᱟᱪᱷᱤ ᱨᱤᱱᱤᱡ ᱠᱟᱱ ᱫᱚ, ᱢᱮᱱᱠᱷᱟᱱ ᱟᱢ ᱫᱚ ᱡᱚᱛᱚ ᱴᱷᱮᱱ ᱜᱮᱢ ᱪᱟᱞᱟᱜᱼᱟ ᱯᱩᱭᱥᱟᱹ ᱦᱟᱱᱛᱮᱱ ᱫᱚ᱾ ᱟᱫᱚ ᱢᱮᱛᱟᱭ ᱢᱮ, ᱤᱧ ᱫᱚ ᱥᱳᱱᱟᱜᱟᱪᱷᱤ ᱨᱤᱱᱤᱡ, ᱧᱮᱞ ᱧᱟᱢ ᱠᱤᱫᱤᱧ ᱠᱷᱟᱱ ᱫᱚ ᱟᱢ ᱫᱚ ᱪᱮᱫ ᱜᱟᱹᱪᱷᱤ ᱨᱮᱱ ᱠᱟᱱᱟᱢ? ᱦᱩᱲᱩ ᱜᱟᱹᱪᱷᱤ ᱨᱮᱱ ᱠᱟᱱᱟᱢ ᱥᱮ ᱡᱚᱱᱰᱨᱟ ᱜᱟᱹᱪᱷᱤ ᱨᱮᱱ? ᱦᱮᱸ᱾ ᱥᱳᱱᱟᱜᱟᱪᱷᱤ ᱨᱤᱱᱤᱡ ᱠᱟᱱ ᱫᱚᱢ, ᱟᱫᱚ ᱯᱩᱭᱥᱟᱹ ᱫᱤᱭᱮ ᱫᱚ ᱢᱮᱱᱮᱫᱼᱟᱭ, ᱠᱚᱱᱴᱮᱠ ᱢᱮ ᱜᱮᱭᱟ ᱠᱚ, ᱚᱱᱠᱟᱭᱮᱫᱼᱟᱭ ᱜᱚᱨᱦᱟᱠ ᱫᱚ᱾ ᱦᱮᱸ, ᱟᱫᱚ ᱢᱮᱛᱟᱭ ᱢᱮ, ᱟᱢ ᱫᱚ ᱦᱟᱸᱜ ᱵᱤᱱᱟᱹ ᱯᱚᱭᱥᱟ ᱛᱮᱜᱮ ᱦᱟᱸᱜ ᱠᱩᱲᱤ ᱫᱚ ᱵᱟᱠᱚ ᱠᱚᱱᱴᱟᱠᱮᱫ ᱢᱮᱭᱟ᱾ ᱟᱡ ᱫᱚ ᱠᱷᱤᱞ ᱜᱮ ᱢᱮᱱᱟᱭᱟ ᱥᱮ ᱪᱮᱫ? ᱦᱮᱸ? ᱟᱡ ᱫᱚ ᱠᱷᱤᱞ ᱜᱮ ᱢᱮᱱᱟᱭᱟ, ᱛᱤᱥ ᱦᱚᱸ ᱵᱟᱭ ᱪᱟᱥ ᱵᱟᱲᱟ ᱦᱚᱪᱚᱜ ᱠᱟᱱᱟ ᱥᱮ ᱪᱮᱫ? ᱚ, ᱵᱟᱝᱟ ᱱᱟᱦᱟᱜ᱾ ᱜᱤᱫᱽᱨᱟᱹ ᱠᱤᱱ ᱞᱟᱹᱭᱟ, ᱫᱤᱱ ᱜᱮ ᱜᱚᱴᱟ ᱚᱱᱟ ᱞᱟᱫᱮ ᱵᱟᱲᱟᱭᱮᱫ ᱠᱚᱣᱟ᱾ ᱟᱫᱚ ᱛᱟᱦᱞᱮ ᱟᱡ ᱫᱚ ᱠᱚᱲᱟᱣᱟᱜ ᱫᱚᱠᱚ ᱫᱟᱯᱟᱞᱟ ᱟᱨ ᱠᱩᱲᱤᱭᱟᱜ ᱫᱚᱠᱚ, ᱢᱟᱱᱮ, ᱤᱭᱟᱹ ᱵᱟᱲᱟᱭᱟᱠᱚ᱾ ᱢᱟᱱᱮ, ᱦᱳᱭ᱾ ᱴᱩᱴᱩᱨᱤ ᱠᱚ, ᱢᱟᱱᱮ ᱚᱪᱚᱜ ᱠᱟᱛᱟ ᱠᱚᱣᱟ ᱠᱚ᱾ ᱦᱳᱭ᱾ ᱟᱫᱚ ᱠᱚᱲᱟ ᱟᱢᱟᱜ ᱢᱟ ᱚᱱᱟ ᱜᱮ ᱫᱚ᱾ ᱟᱨ ᱠᱚᱲᱟ ᱫᱚ ᱟᱢᱟᱜ ᱦᱚᱸ ᱟᱜᱮ ᱪᱩᱨᱤᱛ ᱴᱷᱤᱠ ᱛᱟᱢ, ᱛᱟᱨᱯᱚᱨᱮ ᱟᱢᱟᱜ ᱵᱟᱹᱦᱩ ᱪᱩᱨᱤᱛ ᱮᱢ ᱧᱮᱞ ᱛᱟᱭᱟ᱾ ᱛᱟᱦᱞᱮ ᱱᱤᱥᱪᱚᱭ ᱟᱢᱟᱜ ᱪᱩᱨᱤᱛ ᱵᱮᱜᱚᱨ ᱜᱮ, ᱠᱷᱟᱴᱚ ᱜᱮᱛᱟᱢ ᱦᱚᱛᱮᱡ ᱛᱮ ᱟᱢᱨᱮᱱ ᱵᱟᱹᱦᱩ ᱦᱚᱸ ᱪᱩᱨᱤᱛ ᱮᱢ ᱠᱷᱟᱴᱚ ᱦᱚᱪᱚ ᱠᱟᱫᱮᱭᱟ᱾ ᱵᱟᱠᱚ ᱞᱟᱹᱭᱟ, ᱴᱷᱮᱸᱜᱟ ᱨᱮ ᱵᱚᱥᱮ ᱵᱟᱸᱫᱽᱨᱤ ᱱᱟᱪᱮ᱾ ᱛᱟᱦᱞᱮ ᱟᱢ ᱛᱚ ᱩᱱᱤ ᱨᱮᱱ ᱵᱟᱸᱫᱽᱨᱤᱢ ᱛᱟᱦᱮᱸ ᱞᱮᱱᱟ᱾ ᱛᱟᱦᱞᱮ ᱟᱢᱟᱜ, ᱩᱱᱤᱭᱟᱜ ᱡᱩᱫᱤ ᱴᱷᱤᱠ ᱛᱟᱦᱮᱸ ᱠᱚᱜᱼᱟ, ᱪᱚᱨᱤᱛ ᱴᱷᱤᱠ ᱛᱮ ᱛᱟᱦᱮᱸ ᱠᱚᱜᱼᱟ, ᱟᱢᱮᱢ ᱵᱟᱹᱲᱤᱡ ᱠᱚᱜᱼᱟ? ᱪᱮᱫᱟᱜ ᱤᱧ ᱵᱟᱹᱲᱤᱡᱚᱜᱼᱟ? ᱪᱮᱫ ᱛᱟᱦᱞᱮ ᱵᱟᱹᱲᱤᱡ ᱠᱟᱱ ᱚᱱᱮ ᱛᱚ ᱞᱟᱹᱭᱫᱟ, ᱢᱮᱱᱫᱟ ᱤᱧᱟᱹᱜ ᱫᱚ ᱜᱤᱫᱟᱹᱨ ᱨᱮᱱᱟᱜ ᱫᱚᱨᱠᱟᱨ ᱯᱟᱲᱟᱣ ᱞᱮᱱᱟ, ᱜᱚᱲᱟ ᱫᱚ ᱯᱮᱨᱮᱡ ᱟᱠᱟᱱ ᱛᱤᱧᱟ᱾ ᱟᱫᱚ ᱚᱱᱠᱟ ᱟᱨᱦᱚᱸ ᱦᱟᱸᱜ ᱚᱠᱟ ᱥᱮᱫ ᱠᱷᱚᱱ ᱟᱹᱜᱩ ᱠᱚᱣᱟ ᱟᱨ ᱜᱚᱲᱟᱭ ᱯᱮᱨᱮᱡ ᱦᱚᱪᱚ ᱠᱚᱣᱟ ᱟᱨᱮ ᱞᱟᱜᱟ ᱠᱚᱣᱟ᱾ ᱦᱚᱸ᱾ ᱟᱫᱚ ᱚᱱᱟᱛᱮ ᱢᱮᱛᱟᱭ ᱢᱮ, ᱡᱮᱦᱮᱛᱩ ᱢᱟᱹᱡᱷᱤ ᱠᱚ ᱚᱞ ᱠᱟᱜ ᱢᱮ ᱡᱮ ᱩᱱᱤᱭᱟᱜ ᱡᱟᱝ ᱵᱟᱦᱟ ᱫᱚ ᱵᱟᱝ ᱥᱮᱴᱮᱨᱚᱜᱼᱟ, ᱚᱛᱚᱭᱮᱵ ᱚᱱᱟ ᱦᱚᱸ ᱚᱞ ᱦᱚᱪᱚᱭᱮᱢ ᱡᱮ ᱩᱱᱤᱭᱟᱜ ᱢᱮᱲᱦᱮᱫ ᱥᱟᱠᱟᱢ ᱫᱚ ᱟᱢ ᱴᱷᱮᱱ ᱫᱚ ᱵᱟᱝ ᱥᱮᱴᱮᱨᱚᱜᱼᱟ, ᱚᱱᱟ ᱫᱚ ᱢᱮᱲᱦᱮᱫ ᱥᱟᱠᱟᱢ ᱠᱟᱱᱟ ᱛᱚ᱾ ᱤᱧ ᱦᱚᱧ ᱢᱮᱛᱟ ᱫᱮᱭᱟ ᱡᱮ ᱟᱢ ᱴᱷᱮᱱ ᱫᱚ ᱤᱧᱟᱹᱜ ᱜᱚᱡ ᱦᱚᱲᱢᱚ ᱦᱚᱸ ᱵᱟᱭ ᱥᱮᱱᱚᱜᱼᱟ, ᱪᱮ ᱥᱟᱠᱚᱢ ᱦᱚᱸ ᱛᱟᱢ ᱵᱟᱭ ᱥᱮᱱᱚᱜᱼᱟ, ᱢᱮᱛᱟᱭ ᱠᱟᱹᱱᱟᱹᱧ, ᱪᱮᱫ ᱦᱚᱸ ᱛᱟᱢ ᱵᱟᱭ ᱥᱮᱱᱚᱜᱼᱟ ᱟᱢ ᱴᱷᱮᱱ ᱫᱚ᱾ ᱪᱮᱫ ᱦᱚᱸ ᱵᱟᱝᱟ, ᱢᱮᱛᱟᱭ ᱠᱟᱹᱱᱟᱹᱧ᱾ ᱴᱷᱟᱹᱣᱠᱟᱹᱧ ᱞᱟᱹᱭ ᱟᱫᱮᱭᱟ, ᱢᱮᱛᱟᱭ ᱠᱟᱹᱱᱟᱹᱧ, ᱟᱢ ᱴᱷᱮᱱ ᱫᱚ ᱤᱧᱟᱹᱜ ᱜᱚᱡ ᱦᱚᱲᱢᱚ ᱫᱚ ᱥᱮᱱ ᱜᱮ ᱵᱟᱭ ᱥᱮᱱᱚᱜᱼᱟ, ᱢᱮᱛᱟᱭ ᱠᱟᱹᱱᱟᱹᱧ᱾ ᱟᱨ ᱱᱤᱛᱚᱜ ᱫᱚ ᱥᱟᱱᱛᱟᱲ ᱴᱷᱮᱱ ᱠᱷᱚᱱ ᱫᱚ ᱤᱧᱟᱹᱜ ᱫᱚ ᱵᱤᱥᱣᱟᱥ ᱜᱮ ᱨᱟᱹᱯᱩᱫ ᱮᱱᱟ᱾ ᱱᱤᱛᱚᱜ ᱫᱚ ᱵᱚᱞᱚᱨᱚᱝ ᱪᱷᱟᱹᱛᱤᱠ ᱨᱤᱧ ᱪᱟᱞᱟᱜᱼᱟ, ᱜᱚᱡ ᱠᱷᱟᱱ ᱠᱚ ᱜᱚᱡᱤᱧᱟ, ᱢᱤᱫ ᱫᱷᱟᱣ ᱨᱮᱠᱚ ᱜᱚᱡᱤᱧᱟ, ᱜᱚᱡ ᱪᱟᱵᱟᱭᱮᱱᱟ᱾ ᱞᱮᱱᱠᱷᱟᱱ ᱢᱤᱫᱴᱮᱱ ᱯᱚᱪᱟ ᱦᱚᱲᱢᱚᱢ ᱦᱩᱭᱩᱜᱼᱟ, ᱪᱤᱠᱟᱹᱜ ᱟᱢ ᱵᱟᱢ ᱪᱤᱠᱟᱹᱜᱼᱟ ᱚᱱᱟ ᱫᱚ ᱯᱩᱞᱤᱥ ᱠᱚ ᱧᱮᱞᱟ ᱩᱱᱫᱚ᱾ ᱦᱳᱭ, ᱱᱤᱛᱚᱜ ᱵᱟᱠᱚ ᱧᱮᱞ ᱮᱫᱟ ᱥᱮ? ᱦᱮᱸ᱾ ᱟᱫᱚ ᱱᱚᱝᱠᱟᱱ ᱜᱮᱭᱟ ᱥᱟᱱᱛᱟᱲ ᱥᱚᱢᱟᱡᱽ ᱫᱚ, ᱤᱧ ᱦᱚᱸᱧ ᱧᱮᱞ ᱫᱩᱧ ᱧᱮᱞ ᱠᱟᱫᱟ᱾ ᱦᱮᱸ, ᱚᱱᱟ ᱛᱤᱱ ᱜᱷᱟᱹᱲᱤᱡ ᱠᱚ ᱧᱮᱞ ᱧᱟᱢ ᱛᱟᱢᱟ ᱴᱟᱠᱟ ᱯᱚᱭᱥᱟ ᱫᱷᱚᱱ ᱫᱩᱨᱤᱵᱽ, ᱤᱱ ᱜᱷᱟᱹᱲᱤᱡ ᱠᱚ ᱫᱩᱞᱟᱹᱲ ᱢᱮᱭᱟ, ᱟᱯᱚᱱ ᱢᱮᱭᱟ ᱠᱚ᱾ ᱟᱵᱚ ᱠᱚᱲᱟ ᱠᱩᱲᱤ ᱦᱚᱸ ᱚᱱᱠᱟ ᱜᱮᱵᱚᱱ ᱫᱩᱞᱟᱹᱲ ᱫᱩᱯᱩᱞᱚᱜ ᱠᱟᱱᱟ, ᱛᱤᱱ ᱜᱷᱟᱹᱲᱤᱡ ᱴᱟᱠᱟ ᱯᱚᱭᱥᱟ ᱥᱮ ᱨᱩᱯ ᱨᱟᱥᱟᱢ ᱧᱮᱞ ᱮᱫᱟ ᱤᱱ ᱜᱷᱟᱹᱲᱤᱡ, ᱵᱩᱡᱽ ᱫᱟᱢ? ᱦᱳᱭ᱾ ᱦᱮᱸ, ᱟᱨ ᱩᱱᱤ ᱦᱚᱲ ᱜᱮ ᱫᱟᱹᱜᱤ ᱢᱮᱭᱟ ᱟᱨ ᱩᱱ ᱫᱚ ᱟᱡ ᱜᱮ ᱯᱨᱚᱪᱟᱨ ᱵᱟᱲᱟᱭᱟ᱾ ᱦᱳᱭ᱾ ᱡᱮ ᱩᱱᱤ ᱫᱚᱭ ᱫᱟᱹᱜᱤ ᱜᱮᱭᱟ᱾ ᱦᱮᱸ, ᱡᱮᱢᱚᱱ ᱤᱧ ᱜᱮᱠᱚ ᱯᱨᱚᱪᱟᱨ ᱵᱟᱲᱟᱧᱟ, ᱱᱩᱭ ᱫᱚᱭ ᱫᱟᱹᱜᱤ ᱜᱮᱭᱟ᱾ ᱦᱮᱸ, ᱦᱳᱭ᱾ ᱟᱫᱚ ᱤᱧ ᱫᱚ ᱫᱟᱹᱜᱤ ᱜᱤᱭᱟᱹᱧ, ᱛᱟᱦᱞᱮ ᱤᱧ ᱫᱚ ᱚᱠᱟ ᱴᱷᱮᱡ, ᱩᱱᱠᱩ ᱡᱟᱦᱟᱸᱭ ᱠᱚ ᱯᱨᱚᱪᱟᱨᱤᱧ ᱠᱟᱱᱟ, ᱩᱱᱠᱩ ᱫᱚᱧ ᱩᱯᱚᱠᱟᱨ ᱟᱠᱟᱫ ᱠᱚᱣᱟ᱾ ᱟᱨ ᱚᱱᱟ ᱩᱯᱚᱠᱟᱨ ᱟᱠᱟᱫ ᱠᱷᱟᱹᱛᱤᱨ ᱛᱮᱜᱮ ᱤᱧ ᱦᱚᱸᱠᱚ ᱫᱟᱹᱜᱤ ᱠᱚ ᱢᱮᱛᱟᱹᱧᱟ᱾ ᱥᱮᱨᱚᱠᱚᱢ ᱟᱢ ᱡᱟᱦᱟᱸᱭ ᱡᱮ ᱱᱤᱛᱚᱜ ᱚᱯᱚᱯᱨᱚᱪᱟᱨᱮᱫ ᱢᱮ ᱡᱮ ᱱᱩᱭ ᱫᱟᱹᱜᱤ ᱜᱮᱭᱟᱭ, ᱢᱟᱱᱮ ᱩᱱᱤᱢ ᱩᱯᱚᱠᱟᱨ ᱟᱠᱟᱫᱮᱭᱟ, ᱢᱟᱱᱮ ᱩᱱᱤ ᱡᱟᱶᱟᱭ ᱟᱢᱮᱢ ᱜᱤᱫᱽᱨᱟᱹ ᱦᱚᱴᱚ ᱟᱠᱟᱫᱮᱭᱟ, ᱩᱯᱚᱠᱟᱨ ᱦᱚᱴᱚ ᱟᱠᱟᱫᱮᱭᱟᱢ᱾ ᱦᱮᱸ, ᱡᱟᱨ ᱡᱚᱱᱱᱚ ᱟᱢᱮ ᱚᱯᱚᱯᱨᱚᱪᱟᱨᱮᱫ ᱢᱮᱭᱟ᱾ ᱦᱳᱭ᱾ ᱦᱳᱭ᱾ ᱟᱫᱚ ᱟᱵᱚᱣᱟᱜ ᱥᱚᱢᱟᱡᱽ ᱫᱚ ᱱᱚᱝᱠᱟᱱ ᱜᱮᱭᱟ, ᱥᱟᱦᱟ ᱞᱟᱦᱟ ᱠᱟᱛᱮᱫ ᱱᱤᱡᱮ ᱨᱩᱡᱤ ᱨᱳᱡᱽᱜᱟᱨ ᱠᱟᱛᱮᱫ ᱡᱟᱦᱟᱸ ᱴᱷᱮᱱ ᱵᱟᱧᱪᱟᱜᱼᱟ, ᱚᱱᱟᱜᱮ ᱟᱢ ᱴᱷᱮᱱ ᱫᱚ ᱥᱟᱹᱨᱤ ᱫᱷᱚᱨᱚᱢ, ᱵᱩᱡᱽ ᱫᱟᱢ? ᱦᱮᱸ, ᱡᱟᱦᱟᱸ ᱴᱷᱮᱱ ᱵᱟᱧᱪᱟᱜ ᱨᱮᱱᱟᱜ ᱪᱟᱱᱥ ᱵᱟᱢ ᱧᱟᱢᱟ, ᱛᱚ ᱚᱱᱟ ᱫᱚ ᱪᱮᱫ ᱥᱟᱹᱨᱤ ᱫᱷᱚᱨᱚᱢ ᱦᱩᱭᱩᱜᱼᱟ ᱠᱤ ᱪᱮᱫ ᱮᱲᱮ ᱫᱷᱚᱨᱚᱢ ᱦᱩᱭᱩᱜᱼᱟ? ᱵᱩᱡᱽ ᱫᱟᱢ? ᱥᱟᱹᱨᱤ ᱥᱟᱹᱨᱤ ᱜᱮ ᱧᱮᱞ ᱠᱮᱜᱼᱟᱹᱧ, ᱱᱩᱱᱟᱹᱜ ᱤᱧ ᱨᱟᱜ ᱮᱫ, ᱱᱚᱜᱼᱚᱭ ᱢᱮᱱᱠᱷᱟᱱ 2 ᱵᱚᱪᱷᱚᱨ ᱦᱩᱭᱮᱱᱟ, ᱚᱠᱚᱭ ᱦᱚᱸ ᱛᱚ ᱱᱤᱛᱚᱜ ᱦᱟᱹᱨᱤᱡ ᱛᱮ ᱵᱟᱠᱚ ᱢᱮᱛᱟᱫᱤᱧᱟ ᱡᱮ ᱫᱮᱞᱟ ᱞᱮ ᱵᱤᱪᱟᱹᱨᱟᱢᱟ ᱪᱮ ᱡᱟᱦᱟᱱᱟᱜ ᱜᱮᱞᱮ ᱥᱟᱞᱟ ᱵᱟᱪᱷᱟᱣ ᱠᱟᱜ ᱱᱟ, ᱟᱢᱮᱢ ᱜᱟᱹᱞᱛᱤ ᱟᱠᱟᱫ ᱪᱮ ᱟᱡ ᱮ ᱜᱟᱹᱞᱛᱤ ᱟᱠᱟᱫ, ᱚᱠᱚᱭ ᱦᱚᱸ ᱵᱟᱠᱚ ᱢᱮᱛᱟᱫᱤᱧᱟ᱾ ᱥᱟᱱᱛᱟᱲ ᱥᱚᱢᱟᱡᱽ ᱠᱷᱚᱱ, ᱥᱟᱱᱛᱟᱲ ᱤᱭᱟᱹ ᱠᱷᱚᱱ ᱜᱮ ᱡᱟᱦᱟᱸ ᱡᱮ ᱢᱟᱹᱡᱷᱤ ᱯᱟᱨᱜᱟᱱᱟ ᱢᱚᱦᱚᱞ ᱪᱮ ᱪᱮᱫ ᱟᱭᱢᱟ ᱠᱤᱪᱷᱩ ᱢᱮᱱᱟᱜᱼᱟ, ᱚᱠᱚᱭ ᱪᱤᱞᱤ ᱦᱚᱸ ᱵᱟᱝᱜᱮ᱾ ᱟᱫᱚ ᱱᱤᱛᱚᱜ ᱫᱚ ᱚᱱᱟᱜᱤᱧ ᱢᱮᱱᱮᱫᱼᱟ, ᱱᱤᱛᱚᱜ ᱫᱚ ᱰᱟᱭᱨᱮᱠᱴ ᱤᱧ ᱢᱮᱱᱟ ᱥᱟᱱᱛᱟᱲ, ᱚᱱᱟ ᱢᱟᱹᱡᱷᱤ ᱯᱟᱨᱜᱟᱱᱟ ᱢᱚᱦᱚᱞ ᱢᱩᱨᱫᱟᱵᱟᱫ ᱠᱟᱜ ᱟᱹᱧ ᱡᱟᱦᱟᱸᱭᱮᱱ ᱜᱮ᱾ ᱟᱫᱚ ᱱᱚᱣᱟ ᱫᱚ ᱚᱱᱠᱟᱱ ᱜᱮᱭᱟ, ᱦᱮᱸ, ᱟᱫᱚ ᱵᱤᱪᱟᱹᱨ ᱫᱚ ᱵᱟᱢ ᱧᱟᱢᱟ᱾ ᱟᱞᱮ ᱴᱷᱮᱱᱟᱜ ᱤᱧᱟᱹᱜ ᱜᱮ ᱵᱤᱪᱟᱹᱨ ᱵᱟᱹᱧ ᱧᱟᱢ ᱮᱫᱟ, ᱵᱩᱡᱽ ᱫᱟ᱾ ᱤᱧ ᱦᱚᱸᱛᱚ ᱛᱮᱦᱮᱧ ᱢᱤᱫᱴᱮᱱ ᱤᱧ ᱱᱤᱡᱮ ᱱᱤᱦᱟᱹᱛ ᱜᱮ ᱢᱤᱫᱴᱮᱱ ᱠᱚᱨᱢᱚ ᱥᱛᱷᱟᱱ ᱨᱤᱧ ᱵᱚᱞᱚ ᱟᱠᱟᱱ ᱦᱚᱛᱮᱡ ᱛᱮ, ᱵᱟᱠᱷᱟᱡ ᱡᱮ ᱯᱚᱨᱤᱥᱛᱷᱤᱛᱤ ᱨᱮᱠᱚ ᱟᱞᱮ ᱮᱞᱟᱠᱟ ᱨᱮᱱ 83 ᱢᱩᱡᱷᱟᱹ ᱨᱮᱱ ᱢᱟᱹᱦᱤᱫᱤ ᱛᱮᱠᱚ ᱵᱟᱯᱞᱟ ᱠᱮᱫ ᱞᱤᱧᱟ, ᱵᱷᱟᱸᱰᱟᱱ ᱛᱟᱦᱮᱱ ᱛᱮ, ᱰᱮᱞᱤᱵᱷᱟᱨᱤ ᱛᱟᱦᱮᱱ ᱛᱮ, ᱵᱩᱡᱽ ᱫᱟᱢ? ᱛᱷᱟᱱᱟ ᱨᱮ ᱯᱟᱨᱢᱤᱥᱚᱱ ᱠᱟᱛᱮ, ᱤᱧ ᱠᱚᱲᱟ ᱦᱩᱭ ᱠᱟᱛᱮ, ᱟᱨ ᱟᱢ ᱢᱟᱢ ᱢᱤᱫᱴᱮᱱ ᱠᱩᱲᱤ ᱦᱚᱯᱚᱱ ᱠᱟᱱᱟᱢ, ᱵᱩᱡᱽ ᱫᱟᱢ? ᱦᱮᱸ, 83 ᱢᱩᱡᱟᱹ ᱨᱮ ᱱᱮᱛᱟᱨ ᱩᱱᱠᱩ ᱡᱟᱦᱟᱸᱭ ᱱᱚᱱᱫᱚᱞᱟᱞ ᱵᱟᱥᱠᱮ, ᱱᱮᱛᱟᱨ ᱚᱱᱟ ᱞᱟᱡᱟᱣ ᱛᱮ ᱫᱟᱯᱟᱞ ᱞᱟᱹᱜᱤᱫ ᱛᱮ ᱱᱮᱛᱟᱨ ᱫᱚ ᱚᱱᱟ ᱜᱮᱨᱩᱣᱟ ᱵᱚᱥᱚᱱᱮ ᱦᱚᱨᱚᱜᱟ᱾ ᱢᱟᱱᱮ ᱥᱟᱫᱷᱩᱭᱮᱱᱟᱭ ᱱᱮᱛᱟᱨ ᱫᱚ, ᱚᱱᱟ ᱠᱚ ᱯᱟᱯᱮ ᱰᱷᱟᱠᱟᱣ ᱟᱠᱟᱫ ᱛᱟᱭᱟ, ᱵᱩᱡᱽ ᱫᱟᱢ? ᱛᱚ ᱥᱮᱨᱚᱠᱚᱢ ᱤᱧ ᱠᱚᱲᱟ ᱦᱚᱯᱚᱱ ᱦᱚᱲ ᱦᱩᱭ ᱠᱟᱛᱮ ᱛᱤᱨᱤᱥᱮ ᱢᱩᱡᱟᱹᱨ, ᱢᱤᱫᱴᱤᱡ ᱠᱚᱲᱟ ᱠᱩᱲᱤ ᱟᱵᱮᱱ ᱠᱚ ᱵᱟᱯᱞᱟ ᱞᱮᱫ ᱵᱮᱱᱟ ᱪᱮᱫ ᱛᱤᱨᱤᱥᱮ ᱢᱩᱡᱟᱹᱨ ᱛᱮᱠᱚ ᱵᱟᱯᱞᱟ ᱞᱮᱫ ᱵᱮᱱᱟ ᱥᱮ ᱟᱵᱮᱱ ᱵᱟᱨ ᱟᱹᱛᱩ ᱨᱮᱱ ᱢᱟᱹᱡᱷᱤ ᱛᱮ? ᱵᱟᱨ ᱟᱹᱛᱩ ᱨᱮᱱ ᱢᱟᱹᱡᱷᱤ ᱛᱮ᱾ ᱛᱟᱦᱞᱮ ᱧᱮᱞ ᱢᱮ, ᱤᱧ ᱪᱮᱫ ᱞᱮᱠᱟᱱ ᱵᱤᱥᱥᱚ ᱨᱮᱱ ᱠᱚᱲᱟ ᱠᱟᱹᱱᱟᱹᱧ᱾ ᱛᱤᱨᱤᱥᱮ ᱢᱩᱡᱟᱹᱨ ᱨᱮᱱ ᱠᱚᱲᱟ ᱠᱩᱲᱤ ᱛᱮᱠᱚ ᱵᱟᱨ ᱵᱟᱨ ᱠᱚ ᱵᱟᱯᱞᱟᱭᱮᱫ ᱞᱤᱧᱟ ᱟᱹᱞᱤᱧ᱾ ᱟᱨ ᱡᱚᱵᱟᱨ ᱠᱚ ᱵᱟᱯᱞᱟᱭᱮᱫ ᱞᱤᱧᱟ, ᱛᱚᱵᱟᱨ ᱠᱚᱲᱟ ᱜᱤᱫᱽᱨᱟᱹ ᱠᱚ ᱦᱩᱭᱩᱜ ᱠᱟᱱᱟ ᱠᱚ᱾ ᱵᱩᱡᱽ ᱫᱟᱢ? ᱟᱫᱚ ᱚᱱᱟᱛᱮ ᱥᱟᱦᱟᱣ ᱞᱟᱦᱟᱣ ᱠᱟᱛᱮᱫ ᱟᱢ ᱚᱠᱟ ᱴᱷᱮᱡ ᱛᱮ ᱥᱟᱹᱨᱤ ᱥᱮᱴᱤᱝ ᱠᱟᱛᱮ ᱮᱢ ᱱᱟᱭ ᱵᱟᱲᱮ ᱱᱟᱯᱟᱭ ᱵᱟᱲᱮᱢ ᱛᱟᱦᱮᱱᱟ᱾ ᱚᱠᱚᱭ ᱢᱟᱹᱡᱷᱤ ᱵᱟᱵᱟᱣᱟᱜ ᱠᱷᱚᱢᱚᱛᱟ ᱵᱟᱹᱱᱩᱜ ᱛᱟᱠᱚᱣᱟ ᱟᱨ ᱡᱟᱶᱟᱭᱟᱜ ᱦᱚᱸ ᱠᱷᱚᱢᱚᱛᱟ ᱵᱟᱹᱱᱩᱜ ᱛᱟᱠᱚᱣᱟ ᱡᱮ ᱟᱢ ᱵᱤᱪᱟᱹᱨ ᱠᱟᱛᱮᱫ ᱟᱢ ᱠᱚ ᱮᱢ ᱚᱰᱚᱠ ᱠᱟᱢᱟ, ᱢᱮᱲᱦᱮᱫ ᱥᱟᱠᱟᱢ ᱠᱚ ᱟᱹᱜᱩᱭ ᱛᱟᱢᱟ᱾ ᱦᱮᱸ, ᱡᱮ ᱢᱮᱲᱦᱮᱫ ᱥᱟᱠᱟᱢ ᱫᱚ ᱮᱢ ᱦᱚᱴᱚ ᱠᱟᱜ ᱢᱮ, ᱟᱢ ᱞᱮ ᱚᱰᱚᱠ ᱟᱹᱜᱩᱭᱟ, ᱚᱱᱟ ᱦᱚᱸ ᱵᱟᱠᱚ ᱢᱮᱱ ᱫᱟᱲᱮᱭᱟᱜᱼᱟ ᱞᱟᱹᱭᱟᱢ ᱠᱟᱹᱱᱟᱹᱧ᱾ ᱦᱳᱭ᱾ ᱟᱨ ᱧᱮᱞ ᱢᱮ, ᱡᱩᱫᱤ ᱤᱧ ᱪᱷᱟᱹᱛᱤᱠ ᱨᱤᱧ ᱡᱟᱶᱟᱭᱮᱱᱟ, ᱡᱟᱦᱟᱱ ᱡᱟᱹᱛᱤ ᱨᱮᱜᱮ, ᱞᱟᱲᱠᱟ ᱦᱩᱭᱮᱱ, ᱢᱩᱰᱟᱹ ᱦᱩᱭᱮᱱ, ᱪᱮ ᱯᱮᱬᱮ, ᱪᱮ ᱠᱟᱢᱟᱨ, ᱡᱟᱦᱟᱱᱤᱡ ᱜᱮ, ᱡᱟᱦᱟᱱ ᱡᱟᱹᱛᱤ ᱨᱮᱜᱮᱧ ᱡᱟᱶᱟᱭ, ᱧᱮᱞ ᱢᱮ, ᱡᱟᱹᱛᱤ ᱫᱟᱠᱟ ᱡᱚᱡᱚᱢ ᱞᱟᱹᱜᱤᱫ ᱪᱮᱫ ᱞᱮᱠᱟ ᱠᱚ ᱞᱟᱲᱟᱝ ᱞᱟᱲᱟᱝᱚᱜ ᱠᱟᱱᱟ᱾ ᱦᱳᱭ, ᱦᱟᱱᱮ ᱥᱟᱱᱛᱟᱲ ᱥᱚᱢᱟᱡᱽ ᱦᱚᱲ ᱪᱮᱫ ᱞᱮᱠᱟ ᱱᱟᱦᱟᱜ ᱠᱚ ᱨᱚᱲᱮᱫᱼᱟ ᱩᱱ ᱥᱚᱢᱚᱭ, ᱞᱮᱠᱤᱱ ᱩᱱ ᱥᱚᱢᱚᱭ ᱫᱚ ᱢᱟᱫ ᱞᱮᱠᱟᱧ ᱚᱨ ᱯᱟᱲᱟᱜ ᱠᱚᱣᱟ ᱢᱚᱪᱟ ᱨᱮ᱾ ᱟᱫᱚ ᱚᱱᱠᱟ ᱜᱮ ᱪᱟᱞᱟᱜᱼᱟ᱾ ᱦᱟᱹᱱᱤ ᱚᱱᱟ ᱛᱮ ᱦᱟᱱᱮ ᱯᱚᱨᱟᱭᱱᱤ ᱥᱚᱨᱮᱱ ᱢᱟᱹᱭ ᱫᱚ ᱴᱷᱤᱠ ᱠᱟᱜ ᱜᱮᱭᱟ, ᱢᱮᱱᱫᱟ ᱢᱤᱫ ᱫᱷᱚᱨᱚᱢ ᱨᱮᱜᱮ ᱛᱤᱧ ᱡᱟᱶᱟᱭ ᱠᱟᱱᱟ᱾ ᱦᱳᱭ, ᱴᱷᱤᱠ ᱟᱠᱟᱫ ᱜᱮ᱾ ᱤᱧ ᱦᱚᱧ ᱚᱱᱠᱟᱭᱟ ᱱᱤᱛᱚᱜ ᱫᱚ, ᱤᱧ ᱦᱚᱧ ᱚᱱᱠᱟᱭᱟ᱾ ᱟᱹᱰᱤᱧ ᱧᱮᱞ ᱠᱮᱜᱼᱟ, ᱦᱩᱭᱮᱱᱟ, ᱟᱹᱰᱤ ᱰᱷᱮᱨᱤᱧ ᱧᱮᱞ ᱠᱮᱜᱼᱟ ᱱᱚᱣᱟ ᱤᱭᱟᱹ᱾ ᱟᱫᱚ ᱩᱱᱤ ᱡᱟᱶᱟᱭ ᱢᱮᱛᱟᱭ ᱢᱮ, ᱡᱮᱦᱮᱛᱩ ᱠᱚ ᱚᱞ ᱛᱚᱞ ᱠᱟᱫᱟ ᱡᱮ ᱟᱢᱨᱮᱱ ᱵᱟᱹᱦᱩᱣᱟᱜ ᱫᱚ, ᱢᱟᱱᱮ ᱯᱟᱨᱵᱚᱛᱤ ᱧᱩᱛᱩᱢᱟᱱ ᱟᱢ ᱵᱟᱹᱦᱩᱣᱟᱜ ᱫᱚ ᱟᱢ ᱴᱷᱮᱱ ᱡᱟᱝ ᱵᱟᱦᱟ ᱵᱟᱝ ᱥᱮᱴᱮᱨᱚᱜᱼᱟ, ᱛᱟᱦᱞᱮ ᱚᱱᱟ ᱦᱚᱸ ᱚᱞ ᱦᱚᱪᱚ ᱠᱚᱢ ᱡᱮ ᱩᱱᱤᱭᱟᱜ ᱢᱮᱲᱦᱮᱫ ᱥᱟᱠᱟᱢ ᱫᱚ, ᱚᱱᱟ ᱫᱚ ᱢᱮᱲᱦᱮᱫ ᱢᱟᱱᱮ ᱪᱮᱫ? ᱢᱮᱲᱦᱮᱫ ᱨᱮᱱᱟᱜ ᱪᱩᱲᱤ ᱠᱟᱱᱟ᱾ ᱦᱳᱭ᱾ ᱚᱱᱟ ᱦᱚᱸ ᱵᱟᱝ ᱥᱮᱴᱮᱨᱚᱜᱼᱟ᱾ ᱚᱱᱟ ᱚᱞ ᱦᱚᱪᱚ ᱠᱚᱢ᱾ ᱚᱱᱟ ᱚᱞ ᱠᱟᱛᱮ ᱡᱩᱫᱤᱢ ᱩᱫᱩᱜ ᱫᱟᱲᱮᱧᱟ, ᱛᱟᱦᱞᱮ ᱢᱤᱫ ᱵᱟᱨ ᱫᱷᱟᱣ ᱜᱤᱧ ᱯᱷᱳᱱ ᱠᱟᱛᱮ ᱤᱧ ᱨᱤᱥᱤᱵᱷ ᱠᱟᱛᱮ ᱤᱧ ᱨᱚᱲ ᱟᱢᱟ᱾ ᱦᱮᱸ, ᱟᱨ ᱵᱟᱝᱠᱷᱟᱱ ᱫᱚ ᱤᱧ ᱫᱚ ᱟᱞᱚᱢ ᱯᱷᱳᱱ ᱵᱟᱲᱟ ᱟᱹᱧᱟ, ᱤᱧᱟᱹᱜ ᱫᱚ ᱪᱟᱵᱟᱣ ᱟᱠᱟᱱ ᱛᱤᱧᱟᱹ ᱵᱷᱮᱞᱤᱰ ᱫᱚ, ᱵᱩᱡᱽ ᱫᱟᱢ? ᱦᱮᱸ, ᱟᱨ ᱟᱢ ᱫᱚᱢ ᱠᱚᱲᱟ ᱠᱟᱱᱟ, 10 ᱵᱟᱨ ᱫᱟᱹᱣᱲᱟᱹ ᱨᱮᱢ ᱨᱟᱠᱟᱵᱟ, ᱰᱟᱺᱜᱩᱣᱟᱹ ᱜᱮᱢ ᱛᱟᱦᱮᱱᱟ ᱦᱟᱲᱟᱢᱚᱜ ᱨᱮᱦᱚᱸ᱾ ᱦᱮᱸ᱾ ᱟᱸᱡᱚᱢ ᱢᱮ, ᱱᱩᱠᱩ ᱠᱚᱦᱚᱸ ᱡᱟᱦᱟᱸᱭ ᱠᱚᱦᱚᱸ ᱚᱱᱮ ᱤᱧ ᱛᱩᱞᱩᱡ ᱠᱚ ᱜᱟᱞᱢᱟᱨᱟᱣ ᱵᱟᱲᱟᱭᱟ ᱥᱮ, ᱤᱧ ᱦᱚᱸ ᱢᱟᱱᱮ ᱤᱧ ᱡᱟᱦᱟᱸ ᱠᱚᱧ ᱨᱚᱲ ᱠᱟᱱᱟ, ᱱᱚᱜᱼᱚᱭ ᱱᱤᱛᱚᱜ ᱦᱚᱸ ᱛᱮᱦᱮᱧ ᱦᱚᱭᱛᱳ ᱥᱩᱡᱳᱜᱽ, ᱤᱧ ᱦᱚᱸᱛᱚ ᱚᱱᱠᱟ ᱜᱮ, ᱱᱚᱜᱼᱚᱭ ᱱᱤᱛᱚᱜ ᱠᱤᱪᱷᱩ ᱢᱟᱥ ᱫᱚ ᱤᱧ ᱦᱚᱸ ᱯᱷᱳᱱ ᱫᱚ ᱫᱚᱢᱮ ᱵᱟᱹᱧ ᱵᱮᱵᱚᱦᱟᱨ ᱫᱟᱲᱮᱭᱟᱜ ᱠᱟᱱᱟ᱾ ᱵᱟᱹᱵᱩ ᱦᱚᱭᱛᱳ ᱢᱤᱫᱴᱤᱡ ᱵᱟᱨᱭᱟ ᱛᱩᱞᱟᱹ ᱱᱚᱜᱼᱚᱭ ᱠᱤᱪᱷᱩ ᱫᱤᱱ ᱫᱚ ᱩᱱᱟᱹᱜ ᱵᱟᱲᱟ ᱵᱟᱞᱮ ᱟᱲᱟᱜ ᱫᱟᱲᱮ ᱠᱟᱜᱼᱟ᱾ ᱵᱩᱡᱽ ᱫᱟᱢ? ᱟᱫᱚ ᱚᱱᱟ ᱠᱟᱨᱚᱱ ᱛᱮᱦᱚᱸ ᱵᱟᱹᱧ, ᱟᱨ ᱡᱟᱦᱟᱸᱭ ᱠᱚᱧ ᱯᱷᱳᱱ ᱵᱟᱲᱟ ᱟᱠᱚ ᱠᱟᱱ ᱛᱟᱦᱮᱱᱟ, ᱟᱫᱚ ᱩᱱᱠᱩ ᱠᱚᱦᱚᱸ ᱟᱫᱚ ᱱᱤᱛᱚᱜ ᱫᱚ ᱟᱢᱟᱜ ᱵᱮᱯᱟᱨ ᱠᱟᱛᱮ ᱫᱚ ᱵᱟᱠᱚ ᱨᱚᱲ ᱵᱟᱲᱟᱭᱮᱫᱟ, ᱵᱩᱡᱽ ᱫᱟᱢ? ᱤᱧ ᱢᱮᱛᱟ ᱠᱚ ᱠᱟᱹᱱᱟᱹᱧ, ᱵᱟᱠᱚ ᱨᱚᱲᱮᱫᱼᱟ, ᱱᱤᱛᱚᱜ ᱫᱚᱠᱚ ᱛᱷᱤᱨ ᱮᱱᱟ, ᱡᱚᱛᱚ ᱠᱚ ᱛᱷᱤᱨ ᱮᱱᱟ᱾ ᱟᱨ ᱢᱤᱫ ᱠᱟᱛᱷᱟ ᱦᱩᱭᱩᱜ ᱠᱟᱱᱟ ᱡᱮ ᱱᱚᱣᱟ ᱡᱟᱦᱟᱸᱭ ᱜᱮ ᱡᱩᱫᱤ ᱱᱤᱛᱚᱜ ᱤᱧ, ᱡᱟᱦᱟᱸᱭ ᱠᱚᱲᱟ ᱜᱮ ᱨᱚᱲᱟᱭ ᱤᱧ ᱥᱟᱞᱟᱜ ᱛᱮ, ᱪᱮ ᱤᱥᱛᱮᱢᱟᱞ ᱞᱟᱹᱜᱤᱫ ᱜᱮ ᱨᱚᱲᱟᱭ᱾ ᱪᱮᱫᱟᱜ ᱥᱮ ᱡᱚᱛᱚ ᱦᱚᱲ ᱯᱮᱱᱮ ᱦᱚᱲ ᱤᱧ ᱢᱟᱠᱚ ᱤᱥᱛᱮᱢᱟᱞ ᱠᱤᱫᱤᱧᱟ, ᱞᱚᱠᱷᱚᱱ ᱠᱤᱥᱠᱩ, ᱢᱤᱨᱡᱟᱹ ᱢᱩᱨᱢᱩ ᱟᱨ ᱱᱩᱭ ᱥᱤᱸᱫᱩᱣᱟ ᱦᱮᱢᱵᱨᱚᱢ᱾ ᱡᱚᱛᱚ ᱦᱚᱲ ᱜᱮᱠᱚ ᱤᱥᱛᱮᱢᱟᱞ ᱠᱤᱫᱤᱧᱟ᱾ ᱱᱤᱛᱚᱜ ᱚᱠᱚᱭ ᱠᱤᱪᱷᱩ ᱫᱚᱦᱚᱭ ᱨᱮᱵᱮᱱᱟ? ᱟᱢ ᱜᱮ ᱞᱟᱹᱭ ᱢᱮ, ᱚᱠᱚᱭ ᱦᱚᱸ ᱫᱚᱦᱚ ᱫᱚ ᱵᱟᱠᱚ ᱨᱮᱵᱮᱱᱟ ᱱᱤᱛᱚᱜ ᱫᱚ᱾ ᱮᱴᱟᱜ ᱦᱚᱲ ᱫᱚ ᱵᱟᱠᱚ ᱨᱮᱵᱮᱱᱟ᱾ ᱱᱤᱛᱚᱜ ᱫᱚ ᱤᱧ ᱩᱭᱦᱟᱹᱨ ᱠᱮᱜᱼᱟᱹᱧ, ᱠᱮᱥ ᱟᱠᱚᱣᱟᱹᱧ, ᱵᱟᱥ ᱪᱟᱵᱟᱭᱮᱱᱟ᱾ ᱦᱮᱸ, ᱟᱫᱚ ᱚᱱᱮ ᱚᱱᱠᱟ ᱪᱷᱟᱲᱟ ᱟᱫᱚ ᱱᱤᱛᱚᱜ ᱫᱚ ᱟᱫᱚ ᱵᱟᱝ, ᱥᱟᱱᱛᱤ ᱛᱮ ᱵᱟᱠᱚ ᱛᱟᱦᱮᱸ ᱦᱚᱪᱚ ᱟᱢᱟ᱾ ᱠᱮᱥᱟᱹᱧ, ᱤᱱᱟᱹᱛᱤᱧ ᱜᱚᱡ ᱮᱱ ᱟᱨᱤᱧ ᱵᱟᱧᱪᱟᱣᱮᱱ᱾ ᱫᱤᱥᱚᱢ ᱦᱚᱲ ᱢᱟᱠᱚ ᱧᱮᱞᱮᱫ ᱜᱤᱭᱟᱹᱧ, ᱟᱲᱟᱜᱮᱫ ᱜᱤᱭᱟᱹᱧ, ᱧᱮᱞᱮᱫ ᱜᱮᱭᱟ ᱠᱚ᱾ ᱦᱮᱸ, ᱦᱮᱸ, ᱦᱮᱸ᱾ ᱟᱫᱚ ᱱᱮᱛᱟᱨ ᱫᱚ ᱱᱚᱜᱼᱚᱭ ᱡᱮ ᱤᱧ ᱢᱚᱴᱟᱢᱩᱴᱤ 2 ᱢᱟᱥ ᱥᱮ ᱛᱤᱱᱟᱹᱜ ᱫᱤᱱ ᱜᱟᱞᱢᱟᱨᱟᱣ ᱦᱩᱭᱱᱟ, ᱚᱱᱟ ᱯᱚᱨᱮ ᱵᱟᱹᱧ ᱯᱷᱳᱱ ᱫᱟᱲᱮ ᱟᱠᱟᱫ ᱢᱮᱭᱟ ᱤᱧᱦᱚᱸ ᱟᱹᱰᱤ ᱨᱚᱠᱚᱢ ᱡᱚᱦᱚᱡᱟᱛ ᱨᱮ᱾ ᱟᱫᱚ ᱛᱤᱱᱟᱹᱜ ᱫᱷᱟᱣ ᱜᱟᱱᱮ ᱯᱷᱳᱱ ᱵᱟᱲᱟ ᱟᱠᱟᱫ ᱢᱮᱭᱟ? ᱯᱷᱳᱱ ᱠᱮᱫ ᱜᱮᱭᱟ, ᱟᱹᱰᱤ ᱵᱟᱨ ᱜᱮ ᱯᱷᱳᱱ ᱠᱮᱜᱼᱟᱭ᱾ ᱟᱫᱚ ᱟᱡ ᱩᱱᱫᱚ ᱪᱷᱚᱵᱤ ᱚᱱᱟ ᱨᱮᱠᱚᱨᱰ ᱮᱢ ᱫᱚᱦᱚ ᱠᱟᱜ ᱛᱟᱭᱟ ᱛᱚ? ᱫᱚᱦᱚ ᱠᱟᱜ, ᱱᱚᱣᱟ ᱠᱷᱟᱹᱛᱤᱨ ᱵᱟᱹᱧ ᱟᱲᱟᱜᱮᱜᱼᱟ ᱡᱮ ᱜᱤᱫᱽᱨᱟᱹ ᱢᱮᱱᱟᱜ ᱠᱤᱱᱟ ᱚᱸᱰᱮ᱾ ᱚᱸᱰᱮ ᱡᱩᱫᱤ ᱚᱱᱟ ᱡᱤᱱᱤᱥᱤᱧ ᱟᱲᱟᱜ ᱟᱠᱟᱫᱼᱟ ᱥᱮ, ᱚᱱᱟ ᱟᱹᱛᱩ ᱨᱮᱦᱚᱸ ᱵᱟᱠᱚ ᱛᱟᱦᱮᱸ ᱦᱚᱪᱚ ᱟᱭᱟ᱾ ᱪᱮᱫ ᱞᱮᱠᱟᱭ ᱵᱩᱡᱷᱟᱹᱣᱮᱜᱼᱟ? ᱚᱱᱠᱟᱱ ᱚᱱᱠᱟᱱ ᱦᱚᱲᱟᱜ ᱨᱚᱲ ᱟᱠᱟᱫᱼᱟᱭ, ᱚᱱᱠᱟᱱ ᱚᱱᱠᱟᱱ ᱢᱟᱱᱮ ᱞᱮᱝᱜᱩᱭᱮᱡᱽ ᱮ ᱤᱭᱩᱡᱽ ᱟᱠᱟᱫᱼᱟ, ᱢᱟᱱᱮ ᱛᱟᱦᱮᱸ ᱦᱚᱸ ᱵᱟᱠᱚ ᱛᱟᱦᱮᱸ ᱦᱚᱪᱚᱣᱟᱜᱼᱟ᱾ ᱵᱮᱰ ᱞᱮᱝᱜᱩᱭᱮᱡᱽ ᱮ ᱤᱭᱩᱡᱽ ᱟᱠᱟᱫᱼᱟ, ᱯᱞᱟᱥ ᱚᱸᱰᱮᱱ ᱦᱚᱲᱟᱜ ᱜᱟᱹᱞᱛᱤ ᱟᱹᱰᱤ ᱜᱟᱱᱮ ᱚᱰᱚᱠ ᱟᱠᱟᱫᱼᱟ᱾ ᱩᱱᱠᱩ ᱦᱚᱲ ᱫᱚᱠᱚ ᱵᱮᱥᱟᱭᱟ, ᱜᱚᱡ ᱩᱛᱟᱹᱨᱮᱭᱟ ᱠᱚ᱾ ᱜᱤᱫᱽᱨᱟᱹ ᱢᱮᱱᱟᱜ ᱠᱤᱱ ᱫᱤ ᱛᱮ ᱤᱱᱟᱹᱜ ᱤᱧ ᱤᱭᱟᱹ ᱥᱩᱵᱩᱨᱮᱜᱼᱟ ᱡᱮ ᱜᱤᱫᱽᱨᱟᱹ ᱵᱚᱦᱚᱜ ᱩᱢᱩᱞ ᱨᱮᱦᱚᱸ ᱡᱟᱭᱜᱟ ᱠᱤᱱ ᱧᱟᱢ ᱟᱠᱟᱫ᱾ ᱚ, ᱛᱟᱦᱞᱮ ᱩᱱᱠᱩ ᱤᱫᱤ ᱠᱟᱛᱮ ᱦᱚᱸ ᱟᱭᱟᱜ ᱩᱱᱠᱩᱣᱟᱜ ᱵᱷᱩᱞ ᱟᱡ ᱦᱚᱸᱭ ᱵᱤᱪᱟᱹᱨ ᱟᱠᱟᱫᱟ ᱢᱟᱹᱡᱷᱤ ᱯᱟᱨᱜᱟᱱᱟ ᱞᱮᱠᱟ ᱠᱟᱛᱮ᱾ ᱦᱳᱭ᱾ ᱚ᱾ ᱛᱟᱦᱞᱮ ᱚᱱᱟᱜᱮ ᱢᱮᱛᱟᱭ ᱢᱮ, ᱛᱟᱦᱞᱮ ᱟᱡ ᱦᱚᱸ ᱩᱱᱠᱩ ᱢᱟᱹᱡᱷᱤ ᱠᱷᱚᱱᱟᱜ ᱵᱟᱹᱲᱛᱤ ᱢᱟᱹᱡᱷᱤ ᱠᱟᱱᱟᱭ, ᱛᱚᱵᱮ ᱛᱚ ᱩᱱᱠᱩᱣᱟᱜ ᱜᱚᱞᱚᱛ ᱫᱚᱭ ᱧᱟᱢ ᱫᱚᱭ ᱧᱟᱢᱮᱫ ᱜᱮᱭᱟ, ᱠᱤᱱᱛᱩ ᱢᱮᱱᱠᱷᱟᱱ ᱩᱱᱠᱩ ᱡᱚᱛᱚ ᱦᱚᱲ ᱛᱮᱠᱚ ᱠᱚᱱ ᱴᱷᱟᱥᱟᱭ ᱠᱟᱱ ᱦᱚᱛᱮᱡ ᱛᱮ ᱟᱢ ᱵᱤᱯᱚᱠᱷ ᱛᱮ ᱨᱚᱲ ᱛᱮ ᱵᱟᱫᱽᱫᱷᱚᱜ ᱠᱟᱱᱟ᱾ ᱦᱳᱭ᱾ ᱦᱮᱸ ᱥᱮ? ᱡᱟ ᱵᱩᱡᱷᱟᱹᱜ ᱠᱟᱱᱟ ᱟᱨ ᱪᱮᱫ᱾ ᱟᱫᱚ ᱨᱮᱠᱚᱨᱰ ᱫᱚ ᱡᱚᱛᱚᱢ ᱫᱚᱦᱚ ᱠᱟᱫᱟ ᱛᱚ? ᱫᱚᱦᱚ ᱠᱟᱜ, ᱨᱮᱠᱚᱨᱰ ᱫᱚ ᱛᱷᱟᱱᱟ ᱨᱮ ᱠᱚ ᱧᱟᱢ, ᱛᱷᱟᱱᱟ ᱨᱤᱧ ᱮᱢᱟ ᱠᱚᱣᱟ, ᱪᱮ ᱢᱟᱹᱡᱷᱤ ᱯᱟᱨᱜᱟᱱᱟ ᱠᱚ ᱧᱟᱢ, ᱢᱟᱹᱡᱷᱤ ᱯᱟᱨᱜᱟᱱᱟᱧ ᱮᱢᱟ ᱠᱚᱣᱟ᱾ ᱡᱚᱠᱷᱚᱱ ᱥᱚᱫᱚᱨᱚᱜᱼᱟ ᱥᱮ, ᱩᱱ ᱥᱚᱢᱚᱭ ᱠᱚ ᱴᱷᱤᱠᱟᱹᱭᱟ᱾ ᱧᱮᱞ ᱢᱮ, ᱮᱠᱷᱚᱱ ᱡᱮᱦᱮᱛᱩ ᱱᱤᱛᱚᱜ ᱟᱡ ᱫᱚ ᱚᱸᱰᱮᱱᱟᱜ ᱫᱚ ᱠᱟᱛᱷᱟ ᱫᱚᱭ ᱵᱟᱛᱟᱣ ᱮᱫᱟ, ᱟᱨᱮᱢ ᱜᱚᱡ ᱠᱷᱟᱱ ᱜᱩᱡᱩᱜᱼᱟ, ᱜᱚᱡ ᱞᱮᱱ ᱢᱮᱥᱮ, ᱛᱟᱨᱯᱚᱨᱮᱢ ᱜᱚᱡ ᱟᱹᱣᱨᱤ ᱞᱟᱦᱟ ᱨᱮᱜᱮᱢ ᱢᱮᱱᱫᱟ ᱜᱚᱡᱤᱧᱟ ᱠᱚ᱾ ᱚᱱᱟ ᱞᱟᱹᱜᱤᱫ ᱛᱮ ᱧᱮᱞ, ᱟᱢ ᱛᱩᱞᱩᱡ ᱫᱚ ᱡᱚᱠᱷᱚᱱᱮ ᱜᱟᱞᱢᱟᱨᱟᱣ ᱠᱟᱱᱟ, ᱟᱢ ᱯᱚᱠᱠᱷᱚ ᱛᱮᱭ ᱜᱟᱞᱢᱟᱨᱟᱣ ᱮᱫᱟ, ᱩᱱᱠᱩᱣᱟᱜ ᱫᱳᱥᱮ ᱯᱟᱸᱡᱟᱭᱮᱫᱟ᱾ ᱩᱱᱠᱩᱣᱟᱜ ᱫᱳᱥᱮ ᱞᱟᱹᱭᱟᱢ ᱠᱟᱱᱟ ᱥᱮ? ᱦᱮᱸ? ᱦᱳᱭ᱾ ᱟᱪᱪᱷᱟ, ᱩᱱᱤ ᱡᱚᱠᱷᱚᱱ ᱱᱚᱰᱮ ᱠᱚ ᱪᱟᱯᱮ ᱠᱟᱱᱟ, ᱩᱱ ᱫᱚ ᱟᱢ ᱠᱚ ᱢᱟᱱᱮ ᱵᱟᱨᱚ ᱪᱷᱤᱱᱟᱹᱨᱤᱭᱮᱫ ᱢᱮᱭᱟ᱾ ᱦᱳᱭ᱾ ᱦᱮᱸ, ᱛᱟᱦᱞᱮ ᱱᱚᱣᱟ ᱫᱚ ᱵᱟᱨ ᱵᱤᱫᱟᱹ ᱠᱟᱛᱷᱟ ᱵᱟᱝ ᱦᱩᱭᱩᱜ ᱠᱟᱱᱟ? ᱦᱮᱸ? ᱟᱫᱚ ᱚᱱᱟ ᱞᱮᱠᱟ ᱠᱟᱛᱮᱫ ᱟᱢ ᱫᱚ ᱚᱱᱟ ᱡᱚᱛᱚ ᱯᱮᱱ ᱰᱨᱟᱭᱤᱵᱷ ᱨᱮ ᱫᱚᱦᱚ ᱠᱟᱜ ᱢᱮ᱾ ᱟᱜᱟᱢᱤ ᱫᱤᱱ ᱟᱢ ᱱᱤᱭᱮ ᱟᱹᱰᱤ ᱢᱟᱨᱟᱝ ᱢᱤᱫᱴᱮᱱ ᱢᱚᱦᱟ, ᱢᱟᱱᱮ ᱪᱮᱫ ᱤᱧ ᱢᱮᱱᱟ, ᱢᱚᱦᱟ ᱥᱟᱹᱨᱤ ᱫᱷᱚᱨᱚᱢ ᱥᱟᱹᱨᱤ ᱠᱷᱚᱵᱚᱨ ᱯᱟᱥᱱᱟᱜ, ᱵᱩᱡᱽ ᱫᱟᱢ, ᱦᱩᱭᱩᱜᱼᱟ᱾ ᱦᱮᱸ᱾ ᱫᱚᱦᱚ ᱠᱟᱜ ᱠᱟᱱ ᱜᱤᱭᱟᱹᱧ, ᱱᱚᱣᱟ ᱠᱚᱫᱚ ᱡᱚᱛᱚ ᱜᱤᱧ ᱫᱚᱦᱚᱭᱮᱫᱼᱟ᱾ ᱦᱮᱸ, ᱠᱟᱨᱚᱱ ᱦᱩᱭᱩᱜ ᱠᱟᱱᱟ, ᱧᱮᱞ ᱢᱮ, ᱡᱚᱠᱷᱚᱱ ᱵᱟᱨ ᱵᱟᱨᱮ ᱯᱷᱳᱱ ᱮᱫᱟ ᱟᱨ ᱱᱚᱛᱮ ᱫᱚᱠᱚ ᱚᱞ ᱟᱠᱟᱫᱮᱭᱟ ᱡᱮ ᱩᱱᱤᱭᱟᱜ ᱡᱟᱢ ᱵᱟᱦᱟ ᱫᱚ ᱵᱟᱝ ᱥᱮᱴᱮᱨᱟ, ᱛᱚ ᱱᱤᱭᱟᱹ ᱫᱚ ᱵᱟᱠᱚ ᱚᱞ ᱟᱠᱟᱫᱮᱭᱟ ᱡᱮ ᱟᱢᱟᱜ ᱢᱮᱲᱦᱮᱫ ᱥᱟᱠᱟᱢ ᱫᱚ ᱟᱡ ᱴᱷᱮᱱ ᱫᱚ ᱵᱟᱝ ᱥᱮᱴᱮᱨᱟ ᱟᱨ ᱢᱮᱲᱦᱮᱫ ᱥᱟᱠᱟᱢ ᱤᱫᱤ ᱠᱟᱛᱮ ᱫᱚ ᱪᱮᱫ ᱦᱚᱸ ᱵᱟᱭ ᱢᱮᱱ ᱫᱟᱲᱮᱭᱟᱢᱟ᱾ ᱚᱱᱟ ᱫᱚ ᱵᱟᱭ ᱢᱮᱱ ᱦᱚᱪᱚᱜᱼᱟ᱾ ᱦᱮᱸ᱾ ᱟᱫᱚ ᱢᱤᱫᱴᱟᱝ ᱦᱚᱲ ᱢᱟᱱᱮ ᱫᱩᱥᱤ ᱠᱟᱭ ᱞᱟᱹᱜᱤᱫ ᱫᱚ ᱟᱹᱰᱤ ᱠᱤᱪᱷᱩ ᱜᱮ, ᱵᱩᱡᱽ ᱫᱟᱢ?